ᱟᱫᱚ ᱟᱹᱞᱤᱧ ᱢᱤᱫᱴᱤᱡ ᱨᱟᱦᱟ ᱨᱟᱥᱮ ᱞᱤᱧ ᱟᱹᱲᱛᱤ ᱧᱚᱜᱟ᱾ ᱚᱱᱮ ᱠᱚ ᱢᱮᱱ, ᱨᱤᱸᱡᱟᱹ ᱠᱟᱨᱟᱢ ᱫᱟᱸᱥᱟᱭ ᱮᱱᱮᱡ ᱫᱚ ᱢᱟᱞᱚᱴ ᱥᱟᱹᱨᱤᱭᱮᱱᱟ, ᱫᱚᱝ ᱞᱟᱜᱽᱬᱮ ᱮᱱᱮᱡ ᱟᱨᱦᱚᱸ ᱪᱟᱹᱞᱩ ᱨᱩᱣᱟᱹᱲᱮᱱᱟ᱾ ᱫᱚᱝ ᱞᱟᱜᱽᱬᱮ ᱮᱱᱮᱡ ᱨᱮᱫᱚ ᱞᱤᱸᱰᱟᱹᱨ ᱪᱟᱹᱰᱩᱭ ᱠᱩᱲᱤ ᱟᱨ ᱛᱩᱢᱫᱟᱜ ᱴᱟᱢᱟᱠ ᱥᱟᱰᱮ ᱟᱨᱦᱚᱸ ᱱᱚᱛᱮ ᱪᱚᱲᱪᱩᱲᱤ᱾ ᱵᱚᱭᱦᱟ ᱢᱤᱥᱨᱟ ᱛᱟᱦᱮᱱ ᱛᱩᱞᱩᱡ ᱨᱚᱲᱟᱢ ᱥᱟᱞ ᱵᱟᱜᱟᱲ, ᱚᱱᱟ ᱛᱮᱜᱮ ᱵᱚᱭᱦᱟ ᱟᱵᱚ ᱫᱤᱥᱚᱢ ᱩᱱᱟᱹᱜ ᱜᱮᱵᱚᱱ ᱠᱟᱸᱜᱟᱲ᱾ ᱚᱞᱚᱜ ᱨᱮᱢᱟ ᱯᱟᱲᱦᱟᱣ ᱨᱮᱢᱟ ᱵᱟᱹᱱᱩᱜ ᱛᱟᱢᱟ ᱟᱲᱟᱝ, ᱟᱨ ᱥᱤᱸᱜᱟᱹᱲ ᱛᱟᱨᱟ ᱞᱟᱜᱽᱬᱮ ᱮᱱᱮᱡ ᱫᱚ ᱵᱚᱭᱦᱟ ᱡᱚᱛᱚ ᱠᱷᱚᱱᱮᱢ ᱢᱟᱲᱟᱝ᱾ ᱩᱠᱩᱨᱤᱡ ᱛᱚᱵᱮ ᱥᱮᱫᱟᱭ ᱞᱮᱠᱟ ᱨᱤᱸᱡᱟᱹ ᱮᱱᱮᱡ ᱪᱮ ᱠᱟᱨᱟᱢ ᱮᱱᱮᱡ, ᱫᱟᱸᱥᱟᱭ ᱮᱱᱮᱡ ᱪᱮ ᱰᱟᱱᱴᱟ, ᱟᱨ ᱠᱩᱲᱤ ᱠᱚᱲᱟ ᱟᱠᱷᱲᱟ ᱛᱟᱞᱟ ᱨᱮ ᱞᱟᱜᱟᱣ ᱠᱟᱱᱟ ᱢᱟᱱᱴᱷᱟ᱾ ᱫᱚᱝ ᱞᱟᱜᱽᱬᱮ ᱮᱱᱮᱡ ᱨᱮᱜᱮ ᱢᱚᱱᱮ ᱫᱚ ᱩᱨᱩ ᱥᱩᱨᱩ, ᱟᱨ ᱠᱚᱲᱟ ᱠᱚᱠᱚ ᱜᱚᱜ ᱟᱠᱟᱫ ᱱᱚᱛᱮ ᱴᱟᱢᱟᱠ ᱠᱟᱨᱟ ᱠᱩᱨᱩ᱾ ᱮᱱᱮᱡ ᱥᱮᱨᱮᱧ ᱨᱮᱜᱮ ᱢᱚᱱᱮ ᱫᱚ ᱪᱩᱯᱩᱲ ᱪᱩᱯᱩᱲ, ᱟᱨ ᱜᱤᱛᱤᱡ ᱯᱟᱨᱠᱚᱢ ᱨᱮᱦᱚᱸ ᱵᱟᱢ ᱴᱟᱨᱦᱟᱜ ᱠᱟᱱᱟ ᱟᱢ ᱫᱚ ᱩᱠᱩᱲ ᱫᱷᱩᱠᱩᱲ᱾ ᱟᱹᱛᱩ ᱴᱚᱞᱟ ᱨᱮ ᱪᱟᱹᱞᱩ ᱟᱠᱟᱱ ᱟᱢ ᱫᱚ ᱨᱟᱹᱯᱩᱫ ᱥᱟᱜᱟᱲ, ᱟᱨ ᱵᱚᱭᱦᱟ ᱢᱤᱥᱨᱟ ᱛᱟᱦᱮᱱ ᱛᱩᱞᱩᱡ ᱨᱚᱲᱟᱢ ᱥᱟᱞ ᱵᱟᱜᱟᱲ᱾ ᱛᱚᱵᱮ ᱵᱚᱭᱦᱟ, ᱪᱮᱫ ᱠᱷᱟᱹᱛᱤᱨ ᱮᱱᱮᱡ ᱟᱠᱚ ᱞᱟᱜᱽᱲᱮ ᱵᱟᱲᱟᱭᱟᱯᱮ? ᱡᱟᱦᱟᱸᱭ ᱨᱤᱱ ᱦᱚᱯᱚᱱ ᱮᱨᱟ ᱢᱮᱱᱟᱜ ᱠᱚᱣᱟ ᱥᱟᱸᱜᱮ᱾ ᱫᱚᱝ ᱞᱟᱜᱽᱲᱮ ᱮᱱᱮᱡ ᱫᱚ ᱟᱭᱳ ᱵᱟᱵᱟ ᱦᱟᱜ ᱥᱟᱶᱟᱭ, ᱟᱨ ᱫᱚᱝ ᱞᱟᱜᱽᱲᱮ ᱮᱱᱮᱡ ᱨᱮᱜᱮ ᱯᱟᱹᱦᱤᱞ ᱠᱩᱲᱤ ᱫᱚᱠᱚ ᱧᱟᱢ ᱡᱚᱝ ᱛᱟᱦᱮᱱ ᱡᱟᱶᱟᱭ᱾ ᱥᱮᱫᱟᱭ ᱫᱚ ᱛᱟᱦᱮᱸ ᱠᱟᱱᱟ ᱵᱚᱭᱦᱟ ᱞᱟᱜᱽᱲᱮ ᱮᱱᱮᱡ ᱫᱚ ᱞᱮᱠᱷᱟ ᱨᱮ, ᱤᱠᱷᱟᱹᱱ ᱥᱮᱨᱢᱟ ᱠᱷᱚᱱᱟᱜ ᱛᱤᱱ ᱡᱚᱦᱚᱜ ᱫᱟᱜ ᱵᱟᱭ ᱡᱟᱹᱲᱤ ᱡᱚᱠᱷᱟ ᱨᱮ᱾ ᱥᱮᱨᱢᱟ ᱠᱷᱚᱱᱟᱜ ᱪᱮᱫ ᱠᱷᱟᱹᱛᱤᱨ ᱫᱟᱜ ᱵᱟᱭ ᱡᱟᱹᱲᱤ, ᱚᱱᱟ ᱠᱷᱟᱹᱛᱤᱨ ᱫᱚ ᱫᱩᱲᱩᱵ ᱟᱠᱚ ᱚᱡᱷᱟ ᱥᱚᱠᱷᱟ ᱠᱷᱟᱹᱲᱤ᱾ ᱟᱠᱷᱲᱟ ᱠᱚ ᱜᱩᱨᱤᱡᱟ ᱯᱮᱭᱟ ᱠᱩᱲᱤ ᱩᱯᱟᱹᱥ ᱛᱮ, ᱤᱠᱷᱟᱹᱱ ᱵᱚᱸᱜᱟ ᱵᱩᱨᱩ ᱴᱷᱮᱱ ᱢᱮᱱᱟᱜ ᱟᱵᱚᱣᱟᱜ ᱵᱤᱥᱣᱟᱥ ᱛᱮ᱾ ᱥᱮᱫᱟᱭ ᱡᱩᱜᱽ ᱨᱮᱫᱚ ᱛᱟᱦᱮᱸ ᱠᱟᱱᱟ ᱞᱟᱜᱽᱬᱮ ᱮᱱᱮᱡ, ᱛᱟᱞᱟ ᱨᱮᱫᱚ ᱠᱚ ᱥᱟᱵᱚᱜᱼᱟ ᱰᱟᱺᱜᱩᱣᱟᱹ ᱠᱩᱲᱤ ᱟᱨᱦᱚᱸ ᱪᱷᱟᱹᱲᱩᱭ ᱵᱩᱰᱷᱤ, ᱠᱚᱲᱟ ᱥᱟᱞᱟᱜ ᱠᱟᱛᱷᱟ ᱪᱟᱞᱟᱜ ᱵᱮᱥ ᱠᱚᱲᱟ ᱠᱩᱲᱤ᱾ ᱪᱷᱟᱹᱲᱩᱭ ᱠᱩᱲᱤ ᱥᱮᱨᱮᱧ ᱛᱮᱞᱟ ᱵᱟᱠᱚ ᱵᱩᱡᱷᱟᱹᱣ ᱟᱸᱴ ᱜᱮ, ᱟᱨ ᱛᱟᱲᱟᱢ ᱯᱟᱨᱚᱢ ᱠᱟᱜᱼᱟ ᱠᱚ ᱵᱚᱭᱦᱟ ᱢᱟᱨᱟᱝ ᱢᱩᱲᱦᱟᱹᱫ ᱜᱟᱴ ᱠᱮ᱾ ᱵᱟᱹᱦᱩ ᱵᱟᱹᱜᱤᱭᱟᱱ ᱠᱚᱲᱟ ᱠᱚ ᱟᱹᱰᱤ ᱞᱚᱜᱚᱱ ᱜᱟᱵᱟᱱ ᱫᱟᱲᱮᱭᱟᱜ ᱠᱚ ᱥᱮᱨᱮᱧ, ᱪᱤᱠᱟᱹᱛᱮ ᱵᱩᱪᱟᱹ ᱠᱟᱜ ᱫᱚᱠᱚ ᱫᱮᱨᱮᱧ᱾ ᱟᱫᱚ ᱢᱤᱫᱴᱤᱡ ᱨᱟᱦᱟ ᱨᱟᱥᱮ ᱞᱤᱧ ᱟᱹᱲᱛᱤ ᱧᱚᱜᱟ᱾ ᱱᱚᱣᱟ ᱨᱮᱜᱮ᱾ ᱱᱚᱣᱟ ᱚᱱᱛᱚᱨ᱾ ᱡᱚᱢ ᱥᱟᱱᱟᱢᱟ ᱡᱚᱡᱚᱢ ᱠᱷᱚᱡᱟ, ᱦᱟᱴ ᱞᱟᱹᱰᱩ ᱢᱟ ᱦᱮᱲᱮᱢᱮᱢ ᱠᱷᱚᱡᱟ᱾ ᱩᱠᱩ ᱩᱠᱩ ᱛᱮᱱᱟ ᱜᱚᱪᱷᱟᱢ ᱥᱩᱜᱟ, ᱥᱤᱞᱤᱯᱤᱧ ᱠᱚᱪᱟ ᱨᱮᱢ ᱡᱚᱢᱟ᱾ ᱡᱚᱢ ᱥᱟᱱᱟᱢᱟ ᱡᱚᱡᱚᱢ ᱠᱷᱚᱡᱟ, ᱦᱟᱴ ᱯᱟᱛᱟ ᱫᱟᱬᱟᱱ ᱫᱚ ᱠᱩᱲᱤ ᱯᱮ ᱵᱩᱭᱩᱫ ᱵᱩᱭᱩᱫᱚᱜ ᱠᱟᱱᱟ, ᱟᱨ ᱱᱚᱛᱮ ᱴᱟᱠᱟ ᱯᱩᱭᱥᱟᱹ ᱛᱮᱫᱚ ᱵᱟᱝᱜᱮᱢ ᱦᱩᱭᱩᱜ ᱠᱟᱱᱟ᱾ ᱴᱟᱠᱟ ᱯᱩᱭᱥᱟᱹ ᱟᱛᱟᱢ ᱫᱤᱱ ᱜᱮ ᱥᱮᱱᱮᱡ ᱥᱮᱱᱮᱡ, ᱟᱹᱰᱤᱢ ᱨᱟᱹᱥᱠᱟᱹᱜ ᱠᱟᱱᱟ ᱪᱷᱟᱹᱛᱤᱠ ᱠᱚᱲᱟ ᱥᱟᱞᱟᱜ ᱠᱷᱮᱞᱰᱩ ᱮᱱᱮᱡ᱾ ᱪᱷᱟᱹᱛᱤᱠ ᱠᱚᱲᱟ ᱥᱤᱵᱤᱞ ᱨᱚᱲ ᱛᱮ ᱢᱟᱹᱭ ᱨᱮ ᱟᱞᱚᱢ ᱯᱟᱹᱛᱭᱟᱹᱣ ᱢᱚᱴᱷᱮ, ᱟᱨ ᱵᱟᱠᱷᱟᱱ ᱛᱟᱭᱚᱢ ᱵᱤᱫᱟᱹᱞᱮᱢ ᱴᱷᱤᱠᱟᱹᱭᱟ ᱦᱟᱹᱠᱩ ᱦᱟᱹᱠᱩ ᱨᱚᱴᱮ᱾ ᱱᱩᱱ ᱢᱟᱨᱟᱝ ᱫᱤᱥᱚᱢ ᱨᱮ ᱛᱟᱦᱮᱸ ᱠᱟᱛᱮ ᱢᱤᱫ ᱫᱤᱱ ᱜᱟᱱ ᱛᱮ ᱠᱩᱲᱤ ᱯᱮ ᱩᱭᱦᱟᱹᱨ ᱟᱠᱟᱫ ᱥᱟᱶᱛᱟ ᱨᱮᱱᱟᱝ ᱫᱷᱚᱨᱚᱢ, ᱩᱭᱦᱟᱹᱨ ᱜᱟᱯᱟ ᱪᱮᱫ ᱵᱟᱨ, ᱚᱠᱟᱨᱮ ᱦᱟᱴ, ᱚᱠᱟᱨᱮ ᱯᱟᱛᱟ, ᱵᱟᱨ ᱯᱮ ᱫᱤᱱ ᱢᱟᱲᱟᱝ ᱠᱷᱚᱱᱟᱜ ᱥᱟᱯᱷᱟᱭᱮᱫ ᱛᱟᱯᱮᱭᱟ ᱯᱮ ᱡᱚᱛᱟ᱾ ᱡᱟᱛᱨᱟ ᱯᱟᱛᱟ ᱠᱷᱚᱱ ᱨᱩᱣᱟᱹᱲ ᱡᱚᱦᱚᱜ ᱠᱚᱲᱟ ᱥᱟᱞᱟᱜ ᱨᱚᱯᱚᱲ ᱫᱤᱯᱤᱭᱟᱹ ᱨᱟᱲᱦᱟᱭ ᱯᱟᱲᱦᱟᱭ, ᱠᱷᱟᱹᱞᱤ ᱰᱟᱦᱟᱨ ᱥᱩᱨ ᱤᱡ ᱠᱚᱦᱚᱸ ᱢᱟᱰᱟᱭ᱾ ᱱᱟᱦᱟᱜ ᱠᱩᱲᱤ ᱡᱚᱛᱚ ᱵᱟᱡᱟᱨ ᱠᱟᱹᱦᱩ ᱞᱮᱠᱟ ᱢᱮᱫ ᱟᱲᱮ ᱛᱮᱢ ᱟᱭᱱᱚᱢᱚᱜ, ᱟᱨ ᱠᱚᱲᱟ ᱥᱟᱞᱟᱜ ᱦᱮᱴᱮ ᱦᱮᱴᱮ ᱨᱚᱲ ᱞᱟᱝ ᱫᱚ ᱠᱷᱩᱵ ᱞᱚᱜᱚᱱ ᱯᱮ ᱛᱟᱭᱱᱚᱢᱚᱜ᱾ ᱠᱚᱲᱟ ᱠᱚᱣᱟᱜ ᱠᱟᱛᱷᱟᱢ ᱟᱸᱡᱚᱢ ᱞᱮᱠᱷᱟᱱ ᱦᱚᱲᱢᱚ ᱡᱤᱣᱤ ᱨᱮ ᱫᱟᱠᱟᱞ ᱫᱟᱠᱟᱞ, ᱟᱨ ᱠᱚᱲᱟ ᱫᱚᱞᱮ ᱢᱮᱱᱟ ᱮᱱᱛᱮ ᱟᱹᱰᱤ ᱵᱟᱨᱚ ᱵᱟᱠᱟᱞ᱾ ᱦᱟᱹᱱᱠᱩ ᱰᱟᱺᱜᱩᱣᱟᱹ ᱠᱚᱲᱟ ᱠᱷᱟᱹᱞᱤ ᱠᱩᱲᱤ ᱛᱟᱭᱱᱚᱢ ᱠᱚᱨᱮ ᱠᱚ ᱟᱹᱪᱩᱨ ᱵᱟᱲᱟᱭ ᱠᱟᱱᱟ ᱰᱷᱮᱬᱮ ᱰᱷᱮᱬᱮ, ᱤᱠᱷᱟᱹᱱ ᱦᱟᱴ ᱵᱟᱴ ᱨᱮ ᱴᱷᱤᱠᱟᱹ ᱢᱮᱜᱮᱭᱟ ᱞᱩᱜᱽᱲᱤ ᱟᱹᱠᱷᱨᱤᱧ ᱯᱮᱬᱮ᱾ ᱦᱟᱯᱛᱟ ᱯᱤᱪᱷᱤ ᱦᱚᱭᱚᱜ ᱠᱟᱱᱟᱢ ᱫᱟᱹᱲᱤᱭᱟᱹ, ᱮᱱ ᱨᱮᱦᱚᱸ ᱴᱷᱤᱠᱟᱹ ᱢᱮᱜᱮᱭᱟ ᱞᱟᱹᱰᱩ ᱵᱮᱱᱟᱣ ᱜᱩᱲᱤᱭᱟᱹ᱾ ᱟᱨ ᱢᱤᱫᱴᱤᱡ ᱨᱟᱦᱟ ᱛᱮᱞᱤᱧ ᱦᱟᱹᱴᱤᱧᱟ᱾ ᱟᱹᱞᱤᱧ ᱫᱚ ᱟᱹᱰᱤ ᱨᱮᱸᱜᱮᱡ ᱦᱚᱲ ᱠᱟᱱᱟᱞᱤᱧ, ᱟᱹᱰᱤ ᱨᱮᱸᱜᱮᱡ᱾ ᱟᱹᱞᱤᱧ ᱫᱚ ᱠᱷᱩᱵ ᱱᱟᱪᱟᱨ ᱦᱚᱲ ᱠᱟᱱᱟᱞᱤᱧ᱾ ᱤᱧ ᱫᱚ ᱟᱭᱳ ᱵᱟᱵᱟ ᱛᱮ ᱡᱚᱛᱚ ᱠᱚ ᱵᱷᱮᱜᱟᱨ ᱜᱤᱰᱤ ᱟᱠᱟᱫ ᱞᱤᱧᱟ᱾ ᱵᱚᱭᱦᱟ ᱢᱤᱥᱨᱟ ᱤᱧ ᱥᱟᱞᱟᱜ ᱫᱚ ᱪᱤᱞᱤ ᱦᱚᱸ ᱵᱟᱹᱱᱩᱜ ᱠᱚᱣᱟ᱾ ᱟᱹᱰᱤ ᱫᱩᱠ ᱠᱚᱥᱴᱚ᱾ ᱤᱧ ᱫᱚ ᱜᱤᱫᱽᱨᱟᱹ ᱨᱮᱠᱚ ᱵᱟᱯᱞᱟ ᱞᱤᱫᱤᱧ ᱛᱟᱦᱮᱸᱱ, ᱢᱟᱱᱮ ᱩᱱᱤ ᱫᱚᱭ ᱜᱚᱡ ᱮᱱᱟ ᱛᱤᱧ᱾ ᱜᱤᱫᱽᱨᱟᱹ ᱨᱮᱠᱚ ᱵᱟᱯᱞᱟ ᱞᱤᱫᱤᱧ ᱛᱟᱦᱮᱸᱱ, ᱩᱱᱤ ᱫᱚᱭ ᱜᱚᱡ ᱮᱱᱟ᱾ ᱤᱭᱟᱹ, ᱩᱱᱤ ᱠᱩᱲᱤ? ᱦᱮᱸ, ᱠᱩᱲᱤ, ᱤᱧ ᱵᱟᱹᱦᱩ᱾ ᱛᱤᱱᱟᱹᱜ ᱜᱤᱫᱽᱨᱟᱹ ᱨᱮᱢ ᱵᱟᱯᱞᱟ ᱞᱮᱱᱟ? ᱵᱟᱝ, ᱜᱤᱫᱽᱨᱟᱹ ᱠᱚᱫᱚ ᱵᱟᱠᱚ ᱦᱩᱭ ᱜᱚᱫ ᱞᱮᱱᱟ, ᱤᱱᱟᱹ ᱨᱮ ᱜᱚᱡ ᱮᱱᱟᱭ᱾ ᱪᱮᱫ ᱞᱮᱠᱟ ᱨᱮ ᱜᱚᱡ ᱮᱱᱟ? ᱜᱤᱫᱽᱨᱟᱹ ᱨᱮᱠᱚ ᱵᱟᱯᱞᱟ, ᱤᱧ ᱫᱚᱧ ᱥᱮᱛᱟ ᱴᱚᱴᱟ ᱞᱮᱱᱟ, ᱵᱷᱩᱞᱤ ᱥᱮᱛᱟ ᱥᱟᱞᱟᱜ ᱠᱚ ᱵᱟᱯᱞᱟ ᱞᱤᱫᱤᱧ ᱛᱟᱦᱮᱸᱫ᱾ ᱤᱧ ᱫᱚᱧ ᱥᱮᱛᱟ ᱨᱟᱸᱰᱟ ᱠᱟᱱᱟ᱾ ᱚᱱᱟ ᱠᱷᱟᱹᱛᱤᱨ ᱜᱮ ᱟᱹᱞᱤᱧᱟᱜ ᱤᱛᱩᱫ ᱥᱤᱸᱫᱩᱨ ᱡᱚᱦᱚᱜ, ᱛᱤᱱ ᱡᱚᱦᱚᱜ ᱤᱧ ᱵᱟᱹᱦᱩ ᱫᱟᱹᱲᱩᱣᱟᱹ ᱪᱮᱛᱟᱱ ᱨᱮᱠᱚ ᱨᱟᱠᱟᱵ ᱟᱠᱟᱫᱮᱭᱟ, ᱩᱱ ᱡᱚᱦᱚᱜ ᱠᱚ ᱨᱩ ᱠᱮᱜᱼᱟ᱾ ᱩᱱ ᱠᱷᱚᱱ ᱜᱮ ᱟᱞᱮ ᱥᱮᱫᱟᱭ ᱫᱚ ᱴᱩᱰᱩᱧ ᱛᱟᱦᱮᱸ ᱠᱟᱱ ᱛᱟᱦᱮᱸᱫ, ᱟᱨ ᱱᱮᱛᱟᱨ ᱫᱚ ᱟᱞᱮ ᱫᱚᱞᱮ ᱮᱯᱷᱤᱰ ᱮᱯᱷᱤᱰ ᱮᱱᱟ, ᱟᱞᱮ ᱫᱚᱞᱮ ᱥᱮᱛᱟ ᱴᱩᱰᱩ ᱠᱟᱱᱟ ᱢᱮᱱᱛᱮ᱾ ᱥᱮᱛᱟ ᱴᱩᱰᱩ? ᱦᱮᱸ, ᱩᱱ ᱡᱚᱦᱚᱜ ᱟᱞᱮᱭᱟᱜ ᱛᱤᱱ ᱡᱚᱦᱚᱜ ᱤᱧ ᱵᱟᱹᱦᱩ ᱫᱟᱹᱲᱩᱣᱟᱹ ᱪᱮᱛᱟᱱ ᱨᱮᱠᱚ ᱨᱟᱠᱟᱵ ᱟᱠᱟᱫᱮᱭᱟ ᱟᱨ ᱤᱧ ᱫᱚᱠᱚ ᱜᱷᱚᱲᱟ ᱟᱠᱟᱫᱤᱧ ᱛᱟᱦᱮᱸᱫ᱾ ᱦᱮᱸ᱾ ᱤᱛᱩᱫ ᱥᱤᱸᱫᱩᱨ ᱡᱚᱦᱚᱜ ᱛᱤᱱ ᱡᱚᱦᱚᱜ ᱞᱤᱧ ᱪᱟᱹᱞᱩ ᱟᱠᱟᱫ, ᱦᱚᱨᱤ ᱵᱚᱞᱚ, ᱦᱚᱨᱤ ᱵᱚᱞ, ᱦᱚᱨᱤ, ᱦᱚᱨᱤ ᱵᱚᱞᱚ, ᱦᱚᱨᱤ ᱵᱚᱞ, ᱦᱚᱨᱤ, ᱦᱚᱨ ᱛᱮᱢ ᱦᱤᱡᱩᱜᱼᱟ ᱟᱞᱮ ᱚᱲᱟᱜ ᱵᱚᱞᱚ, ᱦᱚᱨᱤ ᱵᱚᱞᱚ᱾ ᱮᱠᱵᱟᱨᱮ ᱩᱱ ᱡᱚᱦᱚᱜ ᱱᱚᱝᱠᱟ ᱤᱭᱟᱹ ᱦᱩᱭᱱᱟ, ᱛᱤᱱ ᱡᱚᱦᱚᱜ ᱤᱧ ᱵᱟᱹᱦᱩ ᱴᱩᱴᱩᱨᱤᱧ ᱚᱪᱚᱜ ᱮ ᱠᱟᱱᱟ, ᱵᱮᱥ ᱴᱷᱤᱠᱤᱧ ᱜᱟᱥᱟᱣ ᱮ ᱠᱟᱱᱟ, ᱢᱮᱱᱫᱟᱹᱧ, "ᱮᱴᱟᱜ ᱦᱚᱲᱤᱡ ᱦᱚᱯᱚᱱ ᱮᱨᱟ ᱥᱤᱸᱫᱩᱨ ᱛᱮ ᱜᱚᱡ ᱠᱷᱟᱱᱮᱢ ᱜᱚᱡ ᱮᱱ ᱜᱤᱧ", ᱢᱮᱱᱮᱫᱼᱟ᱾ ᱦᱮᱸ, ᱴᱩᱴᱩᱨᱤᱧ ᱚᱪᱚᱜ ᱜᱚᱫ ᱠᱟᱫᱮᱭᱟ, ᱴᱟᱴᱠᱟᱭ ᱪᱟᱦᱟᱵ ᱟᱠᱟᱜᱼᱟ, ᱠᱷᱟᱹᱞᱤ ᱟᱫᱣᱟ ᱪᱟᱣᱞᱮ ᱢᱟᱧ ᱯᱷᱚᱠᱚᱨ ᱯᱷᱚᱠᱚᱨ ᱠᱟᱛᱮ ᱠᱷᱟᱹᱞᱤ ᱢᱤᱫ ᱢᱚᱪᱟᱧ ᱯᱷᱩᱨ ᱟᱫᱮᱭᱟ, ᱠᱷᱟᱹᱞᱤ ᱰᱟᱹᱝᱨᱤ ᱞᱮᱠᱟᱭ ᱯᱟᱹᱜᱩᱨ ᱠᱮᱫ ᱫᱚ᱾ ᱮᱱᱠᱷᱟᱱ ᱫᱚ ᱦᱮᱸ? ᱛᱟᱭᱚᱢ ᱫᱚ? ᱛᱟᱭᱚᱢ? ᱦᱳᱭ᱾ ᱟᱹᱰᱤ ᱠᱚᱥᱴᱚᱭᱟ᱾ ᱪᱮᱫ ᱠᱚᱥᱴᱚᱭᱟ? ᱟᱹᱰᱤ ᱠᱚᱥᱴᱚ᱾ ᱟᱹᱵᱤᱱ ᱟᱭᱳ ᱵᱟᱵᱟ ᱛᱮ ᱠᱚ ᱵᱟᱯᱞᱟ ᱟᱠᱟᱫ ᱢᱮᱭᱟ, ᱪᱮᱫ ᱠᱚᱥᱴᱚᱭᱟ? ᱟᱹᱜᱩ ᱟᱠᱟᱫ ᱢᱮᱭᱟ ᱠᱚ᱾ ᱟᱹᱜᱩ, ᱟᱭᱳ ᱵᱟᱵᱟ ᱛᱮ ᱵᱟᱯᱞᱟ ᱦᱚᱲ ᱫᱚ ᱠᱷᱩᱵ ᱠᱚᱥᱴᱚᱣᱟᱭᱟ᱾ ᱪᱮᱫ ᱞᱮᱠᱟᱨᱮ? ᱠᱷᱩᱵ ᱠᱚᱥᱴᱚᱣᱟ᱾ ᱪᱮᱫ ᱠᱚᱥᱴᱚᱭᱟ? ᱟᱫᱚ ᱩᱱᱤ ᱫᱚᱧ ᱞᱟᱜᱟ ᱠᱮᱫᱮᱭᱟ ᱛᱟᱞᱟᱝ᱾ ᱩᱱᱤ ᱠᱩᱲᱤ? ᱪᱮᱫ ᱪᱤᱠᱟ? ᱟᱭᱳ ᱵᱟᱵᱟ ᱛᱮ ᱵᱟᱯᱞᱟ ᱫᱚ ᱠᱷᱩᱵ ᱠᱚᱥᱴᱚᱣᱟ᱾ ᱟᱹᱞᱤᱧ ᱯᱮ ᱵᱚᱸᱜᱟ ᱯᱮ ᱫᱤᱱ ᱟᱹᱞᱤᱧ ᱥᱟᱞᱟᱜ ᱵᱩᱰᱷᱟᱹ ᱵᱩᱰᱷᱤ ᱨᱚᱲ ᱨᱚᱯᱚᱲ ᱜᱮ ᱵᱟᱝᱟ, ᱟᱨ ᱢᱟᱥᱮ ᱢᱟᱥᱮ ᱚᱲᱟᱜ ᱫᱩᱣᱟᱹᱨᱟ᱾ ᱤᱧ ᱟᱡ ᱥᱮᱫ ᱤᱧ ᱠᱚᱭᱚᱜ ᱵᱟᱲᱟᱭᱟ, ᱟᱡ ᱮᱴᱟᱜ ᱥᱮᱫ ᱮ ᱠᱚᱭᱚᱜᱟ, ᱟᱨᱮᱢ ᱪᱤᱱᱦᱟᱹᱣ ᱠᱚᱣᱟ ᱪᱮᱫ ᱞᱮᱠᱟᱨᱮ? ᱤᱱᱟᱹ ᱠᱷᱟᱱ ᱜᱤᱧ ᱟᱸᱫᱟᱜ ᱛᱟᱣᱟᱜ ᱪᱟᱵᱟᱭᱮᱱᱟ᱾ ᱦᱚᱸ᱾ ᱟᱫᱚ ᱤᱧ ᱟᱭᱳᱧ ᱢᱮᱛᱟᱭ ᱠᱟᱱᱟ, "ᱟᱭᱳ, ᱫᱟᱠᱟ ᱞᱩ ᱛᱚᱨᱟ ᱟᱹᱧ ᱢᱮᱥᱮ᱾" ᱢᱮᱱᱟᱭ, "ᱵᱟᱹᱦᱩ ᱢᱮᱱᱟᱭ ᱫᱚ, ᱵᱟᱹᱦᱩ ᱵᱟᱭ ᱞᱩ ᱞᱩ ᱠᱟᱱᱟ," ᱚᱱᱠᱟᱭ ᱠᱟᱱᱟ᱾ ᱦᱚᱸ᱾ "ᱮ ᱜᱚ, ᱵᱟᱹᱦᱩ ᱫᱩ ᱞᱩᱣᱟᱭ ᱢᱮ ᱦᱚᱯᱚᱱᱤᱧ᱾" "ᱤᱧ ᱫᱚ ᱵᱟᱹᱧ ᱞᱩ ᱞᱩᱣᱟ," ᱚᱱᱠᱟ ᱠᱷᱟᱹᱞᱤ ᱞᱩᱴᱤ ᱢᱟ ᱠᱷᱟᱹᱞᱤ ᱠᱮᱱᱟᱞ ᱟᱲᱮ ᱞᱮᱠᱟᱭ ᱵᱤᱸᱰᱩᱡ ᱠᱮᱫ ᱫᱚ᱾ ᱦᱮᱸ᱾ ᱦᱚᱸ᱾ ᱟᱫᱚ ᱢᱮᱱᱟ, "ᱫᱩ ᱜᱚ ᱞᱩᱣᱟᱭ ᱢᱮ᱾" ᱟᱫᱚᱧ ᱫᱩᱲᱩᱵ ᱟᱠᱟᱱᱟ᱾ ᱫᱩᱲᱩᱵ ᱟᱠᱟᱱ ᱵᱮᱲᱟ ᱨᱮ ᱫᱟᱠᱟᱭ ᱞᱩᱣᱟᱹᱧ ᱠᱟᱱᱟ᱾ ᱴᱟᱴᱠᱟ ᱞᱤᱧ ᱠᱚᱠᱚᱭᱚᱜ ᱢᱤᱫ ᱠᱷᱟᱱ ᱮᱴᱟᱜ ᱥᱮᱫ ᱤᱧ ᱠᱚᱭᱚᱜ ᱠᱮᱫ, ᱤᱧ ᱞᱟᱡᱟᱜᱼᱟᱭ ᱮᱢᱟᱱᱚᱜᱼᱟᱭ᱾ ᱫᱟᱠᱟᱭ ᱫᱚᱦᱚ ᱦᱚᱴᱚᱣᱟᱹᱧ ᱠᱟᱱᱟ, ᱢᱮᱱᱫᱟᱹᱧ, "ᱛᱮᱦᱮᱧ ᱫᱚᱞᱤᱧ ᱪᱤᱱᱦᱟᱹᱯ ᱠᱚᱣᱟᱧ," ᱢᱮᱛᱟᱭ ᱠᱟᱱᱟ᱾ ᱫᱟᱠᱟᱭ ᱫᱚᱦᱚ ᱦᱚᱴᱚ ᱠᱟᱫᱮ ᱢᱮᱛᱟᱭ ᱠᱟᱹᱱᱟᱹᱧ, "ᱵᱟᱹ!" ᱢᱮᱱᱟ, "ᱟᱭᱳ, ᱵᱟᱹ, ᱵᱟᱹ ᱠᱟᱱᱟᱭ᱾" ᱮᱱᱠᱷᱟᱱ ᱞᱤᱧ ᱞᱟᱯᱟᱱᱫᱟ ᱢᱤᱫ ᱮᱱᱟᱭᱟ᱾ ᱦᱮᱸ᱾ ᱚᱱᱟ ᱠᱷᱟᱹᱛᱤᱨ ᱠᱚ ᱢᱮᱱᱟ, ᱵᱩᱲᱦᱟᱹ ᱵᱩᱲᱦᱤ ᱱᱮᱭᱟᱣ ᱛᱟᱯᱟᱢ ᱞᱮᱱᱠᱷᱟᱱ ᱢᱩᱞᱩᱡ ᱞᱟᱸᱫᱟ ᱛᱮᱢ ᱯᱮᱲᱟ, ᱟᱨ ᱠᱩᱲᱤ ᱠᱚᱲᱟ ᱮᱠᱞᱟ ᱨᱮᱢ ᱧᱟᱯᱟᱢ ᱞᱮᱱᱠᱷᱟᱱ ᱵᱟᱢ ᱴᱷᱤᱠᱟᱹᱭᱟ ᱵᱮᱲᱟ᱾ ᱤᱧ ᱫᱚ ᱮᱱᱟᱝ ᱤᱧ ᱞᱟᱹᱭᱮᱫ ᱛᱟᱦᱮᱱᱚᱜ, ᱤᱧ ᱫᱚ ᱟᱹᱰᱤ ᱨᱮᱸᱜᱮᱡ ᱦᱚᱲ ᱠᱟᱹᱱᱟᱹᱧ᱾ ᱩᱱᱤ ᱵᱟᱹᱦᱩ ᱫᱚᱧ ᱞᱟᱜᱟ ᱠᱮᱫᱮᱭᱟ᱾ ᱪᱮᱫ ᱠᱷᱟᱹᱛᱤᱨᱮᱢ ᱞᱟᱜᱟ ᱠᱮᱫᱮᱭᱟ? ᱞᱟᱜᱟ ᱠᱮᱫᱮᱭᱟ, ᱤᱧ ᱫᱚᱧ ᱠᱚᱲᱟ ᱠᱟᱱᱟᱭᱟ᱾ ᱪᱮᱫ ᱞᱮᱠᱟᱨᱮ ᱠᱚᱲᱟ ᱤᱧ ᱫᱚᱧ ᱠᱚᱲᱟ ᱠᱟᱱᱟ, ᱤᱧ ᱫᱚ 1000 ᱜᱚᱴᱟᱝ ᱤᱧ ᱵᱟᱹᱦᱩ ᱫᱟᱲᱮᱭᱟᱠᱚᱣᱟ᱾ ᱦᱳᱭᱟ, ᱪᱮᱫ ᱠᱷᱟᱹᱛᱤᱨᱮᱢ ᱞᱟᱜᱟ ᱠᱮᱫᱟ? ᱠᱟᱨᱚᱱ ᱛᱚ ᱢᱤᱫᱴᱟᱝ ᱢᱮᱱᱟᱜ ᱜᱮᱭᱟ᱾ ᱱᱮᱛᱟᱨ ᱠᱩᱲᱤ ᱢᱟ ᱡᱚᱛᱚ ᱜᱮ ᱦᱤᱨᱳ ᱫᱚ᱾ ᱦᱤᱨᱳ ᱱᱟᱦᱟᱜ ᱠᱩᱲᱤ ᱫᱚ ᱦᱤᱨᱳ ᱫᱚ ᱵᱟᱝᱟ, ᱦᱤᱨᱳᱭᱤᱱ ᱠᱚ᱾ ᱪᱮᱫ ᱞᱮᱠᱟ ᱨᱮ? ᱩᱱᱤ ᱫᱚᱧ ᱞᱟᱜᱟ ᱠᱮᱫᱮᱭᱟ ᱛᱟᱞᱟᱝ, ᱠᱚᱲᱟ ᱠᱟᱹᱱᱟᱹᱧ ᱭᱟ, ᱤᱧ ᱫᱚ ᱫᱟᱞ ᱛᱤᱧ ᱞᱟᱜᱟᱭᱮᱭᱟ᱾ ᱚᱱᱟ ᱛᱤᱨᱮ ᱚᱠᱚᱭ ᱡᱟᱶᱟᱭ ᱟᱠᱟᱱ ᱩᱱᱤ ᱵᱟᱲᱟᱭ ᱟᱠᱟᱫ, ᱡᱟᱶᱟᱭ ᱚᱲᱟᱜ ᱫᱚ ᱥᱟᱦᱮᱵ ᱡᱟᱹᱨᱤ᱾ ᱢᱤᱫ ᱫᱤᱱ ᱫᱚ ᱡᱩᱫᱤ ᱢᱤᱫ ᱵᱚᱸᱜᱟ ᱨᱮ ᱢᱤᱫ ᱫᱤᱱ ᱢᱤᱫ ᱮᱨᱟ ᱵᱟᱢ ᱫᱟᱞᱮᱭᱟ, ᱪᱮᱫ ᱞᱮᱠᱟ ᱨᱮ ᱴᱷᱤᱠᱟᱹᱭᱟ ᱡᱟᱶᱟᱭ ᱟᱠᱟᱱᱟᱭ ᱪᱮ ᱵᱟᱝ ᱭᱟ? ᱮᱱᱠᱷᱟᱱ ᱚᱱᱟ ᱛᱮᱜᱮᱢ ᱫᱟᱞ ᱠᱮᱫᱮᱭᱟ? ᱫᱟᱞ ᱞᱟᱜᱟ ᱩᱱᱤ ᱫᱚ᱾ ᱦᱳᱭᱟ, ᱪᱮᱫ ᱚᱱᱟ, ᱪᱮᱫ ᱠᱟᱨᱚᱱ ᱫᱚ ᱪᱮᱫ ᱛᱟᱦᱮᱸ ᱠᱟᱱᱟ? ᱠᱟᱨᱚᱱ ᱫᱚ ᱦᱩᱭᱩᱜ ᱠᱟᱱᱟ, ᱩᱱᱤ ᱤᱧ ᱵᱟᱹᱦᱩ ᱫᱚᱭ ᱡᱟᱶᱟᱭ ᱩᱪᱟᱹᱲ ᱮᱱᱟ ᱛᱟᱞᱟᱝ᱾ ᱪᱮᱫ ᱞᱮᱠᱟᱱ ᱵᱟᱰᱟᱭ ᱠᱟᱛᱮ ᱡᱟᱶᱟᱭ ᱩᱪᱟᱹᱲᱚᱜ ᱠᱟᱱᱟᱭ? ᱡᱟᱶᱟᱭ ᱩᱪᱟᱹᱲ ᱮᱱᱟᱭ ᱢᱮᱱᱛᱮ ᱫᱚ ᱪᱮᱫ ᱞᱮᱠᱟᱨᱮ? ᱤᱧ ᱢᱟᱲᱟᱝ ᱫᱚ ᱵᱟᱹᱧ ᱴᱷᱤᱠᱟᱹ ᱡᱚᱝ ᱠᱟᱱᱟ, ᱤᱧ ᱱᱟᱦᱟᱜ ᱠᱩᱲᱤ ᱢᱟ ᱡᱚᱛᱚ ᱯᱷᱮᱥᱚᱱ᱾ ᱦᱮᱸ᱾ ᱟᱨ ᱡᱚᱛᱚ ᱢᱳᱵᱟᱭᱤᱞ ᱡᱩᱜᱽ᱾ ᱯᱷᱳᱱ ᱡᱩᱜᱽ᱾ ᱯᱷᱳᱱ ᱡᱩᱜᱽ ᱠᱟᱱᱟ᱾ ᱦᱮᱸ᱾ ᱮᱱᱠᱷᱟᱱ ᱱᱚᱝᱠᱟᱭᱮᱱᱟᱭ ᱢᱮᱱᱛᱮ ᱚᱠᱚᱭ ᱵᱟᱰᱟᱭ ᱠᱟᱱᱟ? ᱩᱱᱤ ᱵᱟᱹᱦᱩ ᱢᱟᱲᱟᱝ ᱠᱷᱚᱱ ᱜᱮ ᱤᱧ ᱫᱚ ᱵᱟᱹᱧ ᱴᱷᱤᱠᱟᱹᱭ ᱠᱟᱱᱟ, ᱤᱧ ᱡᱟᱦᱳ ᱥᱴᱟᱭᱤᱞ ᱠᱩᱲᱤᱧ ᱧᱟᱢ ᱟᱠᱟᱣᱱᱟ᱾ ᱦᱮᱸ, ᱯᱷᱳᱱ ᱠᱚ ᱛᱟᱭ ᱢᱮᱱᱟᱜ ᱫᱚ᱾ ᱯᱷᱳᱱ ᱠᱚ ᱛᱟᱭ ᱢᱮᱱᱟᱜ᱾ ᱦᱮᱸ᱾ ᱡᱮ ᱱᱚᱝᱠᱟᱛᱮ ᱡᱟᱶᱟᱭ ᱩᱪᱟᱹᱲ ᱮᱱᱟ, ᱵᱟᱹᱧ ᱴᱷᱤᱠᱟᱹ ᱦᱟᱱᱟ᱾ ᱦᱮᱸ᱾ ᱡᱮ ᱢᱟᱲᱟᱝ ᱨᱮᱜᱮ ᱰᱟᱺᱜᱩᱣᱟᱹ ᱠᱚᱲᱟᱣᱟᱜ ᱵᱷᱮᱠᱮᱱᱥᱤ ᱫᱚᱭ ᱟᱲᱟᱜ ᱟᱠᱟᱫᱼᱟ᱾ ᱩᱱᱤ ᱠᱩᱲᱤ? ᱦᱮᱸ᱾ ᱪᱮᱫ ᱞᱮᱠᱟ ᱨᱮ? ᱰᱟᱺᱜᱩᱣᱟᱹ ᱠᱚᱲᱟᱣᱟᱜ ᱵᱷᱮᱠᱮᱱᱥᱤ ᱟᱲᱟᱜ ᱟᱠᱟᱫ ᱢᱮᱱᱛᱮ ᱚᱠᱚᱭ ᱵᱟᱰᱟᱭ ᱠᱟᱱᱟ? ᱦᱮᱸ᱾ ᱱᱚᱰᱮ ᱥᱤᱸᱫᱩᱨᱚᱜ ᱠᱟᱱᱟᱭ, ᱱᱟᱰᱮ ᱦᱚᱨᱟᱥᱤᱜ ᱠᱟᱱᱟᱭ, ᱠᱷᱟᱱ ᱱᱚᱰᱮ ᱰᱟᱺᱜᱩᱣᱟᱹ ᱠᱚᱲᱟ ᱢᱟ ᱮᱰᱢᱤᱥᱚᱱ ᱫᱟᱲᱮᱭᱟᱜ ᱠᱟᱱᱟᱭ ᱪᱮ? ᱦᱮᱸ᱾ ᱮᱱᱠᱷᱟᱱ ᱫᱚ ᱢᱟᱲᱟᱝ ᱨᱮᱜᱮ ᱦᱚᱨ ᱫᱚᱭ ᱫᱚᱦᱚ ᱟᱠᱟᱫ᱾ ᱦᱚᱨ ᱫᱚᱭ ᱫᱚᱦᱚ ᱟᱠᱟᱫ, ᱤᱧ ᱫᱚ ᱱᱚᱜᱼᱚ ᱱᱚᱰᱮ ᱫᱚ ᱱᱟᱦᱟᱜ ᱟᱨᱦᱚᱸ ᱰᱟᱺᱜᱩᱣᱟᱹ ᱠᱚᱲᱟᱧ ᱫᱚᱦᱚ ᱟᱠᱟᱫ ᱠᱚᱣᱟ᱾ ᱵᱟᱠᱷᱟᱱ ᱱᱚᱰᱮᱢ ᱥᱤᱸᱫᱩᱨ ᱟᱠᱟᱱᱟ, ᱱᱟᱰᱮᱢ ᱦᱚᱨᱟᱥᱤ ᱟᱠᱟᱱᱟ, ᱮᱱᱠᱷᱟᱱ ᱱᱚᱰᱮ ᱰᱟᱺᱜᱩᱣᱟᱹ ᱠᱚᱲᱟ ᱫᱚ ᱠᱚᱢᱮ ᱴᱨᱮᱱ ᱞᱟᱭᱤᱱ ᱞᱮᱠᱟ ᱦᱤᱡᱩᱜ ᱥᱮᱱᱚᱜ ᱠᱟᱱᱟ᱾ ᱟᱨ ᱱᱮᱛᱟᱨ ᱡᱚᱛᱚ ᱠᱩᱲᱤ ᱢᱳᱵᱟᱭᱤᱞ ᱡᱩᱜᱽ, ᱢᱳᱵᱟᱭᱤᱞ ᱯᱷᱳᱱ ᱡᱩᱫᱤ ᱦᱮᱡ ᱟᱠᱟᱱ ᱠᱷᱟᱱ ᱠᱚᱲᱟ ᱠᱚᱣᱟᱜ ᱠᱟᱛᱷᱟ ᱠᱷᱟᱹᱞᱤ ᱮᱠ ᱵᱟᱹᱭ ᱠᱚ ᱞᱮᱣᱰᱷᱟ ᱜᱚᱫᱟ᱾ ᱡᱟᱸᱜᱟᱭ ᱞᱮᱣᱰᱷᱟᱭᱟ? ᱡᱟᱸᱜᱟ ᱠᱚ ᱞᱮᱣᱰᱷᱟᱭᱟ ᱡᱚᱛᱚ ᱠᱩᱲᱤ ᱠᱚᱲᱟ ᱦᱟᱜ ᱢᱳᱵᱟᱭᱤᱞ ᱪᱤᱨᱤ ᱦᱮᱡ ᱟᱠᱟᱱᱟ ᱠᱩᱲᱤ ᱠᱚᱲᱟ ᱠᱚᱣᱟᱜ ᱯᱷᱳᱱ, ᱠᱩᱲᱤ ᱠᱚ ᱞᱟᱰᱟ, ᱦᱳᱭ᱾ ᱮᱠᱵᱟᱨᱮ ᱡᱚᱛᱚ ᱦᱚᱲ ᱠᱚ ᱢᱮᱱᱟ, "ᱦᱮᱞᱳ᱾" ᱟᱪᱪᱷᱟ, ᱪᱮᱫ ᱠᱷᱟᱹᱛᱤᱨ ᱞᱮᱣᱰᱷᱟᱭᱟ ᱚᱱᱟ ᱫᱚ? ᱠᱟᱛᱷᱟ ᱪᱮᱫ ᱠᱷᱟᱹᱛᱤᱨ ᱠᱚ ᱞᱮᱣᱰᱷᱟᱭᱟ ᱚᱱᱟ ᱵᱟᱢ ᱵᱟᱲᱟᱭᱟ? ᱪᱮᱫ? ᱡᱮ ᱟᱞᱟᱝᱟᱜ ᱫᱩᱞᱟᱹᱲ ᱫᱚ ᱠᱷᱟᱹᱞᱤ ᱜᱩᱲ ᱜᱚᱛᱚᱢ ᱞᱮᱠᱟᱧ ᱯᱷᱮᱴᱟᱣᱮᱜᱼᱟ᱾ ᱚᱱᱟᱛᱮ ᱠᱩᱲᱤ ᱫᱚᱠᱚ ᱞᱮᱣᱰᱷᱟᱭ ᱜᱮᱭᱟ᱾ ᱚᱱᱟ ᱨᱮᱜᱮ ᱠᱩᱲᱤ ᱫᱚᱠᱚ ᱞᱮᱣᱰᱷᱟᱭᱟ, ᱟᱞᱟᱝᱟᱜ ᱫᱚᱞᱟᱝ ᱢᱮᱥᱟᱭᱮᱜᱼᱟᱹᱧ᱾ ᱟᱪᱪᱷᱟ, ᱯᱷᱳᱱ ᱦᱤᱡᱩᱜᱼᱟ᱾ ᱯᱷᱳᱱ ᱦᱤᱡᱩᱜᱼᱟ, ᱡᱚᱛᱚ ᱜᱮ ᱞᱮᱛᱟᱲᱮᱢ ᱟᱸᱡᱚᱢ ᱠᱚᱣᱟ, "ᱦᱮᱞᱳ, ᱦᱮᱞᱳ, ᱦᱮᱞᱳ", ᱟᱨ ᱠᱟᱛᱷᱟ ᱜᱟᱯᱟᱱ ᱟᱠᱟᱱ ᱠᱷᱟᱱ, "ᱪᱟᱞᱳ᱾" ᱮᱱᱠᱷᱟᱱ ᱚᱱᱟ ᱛᱮᱜᱮ ᱩᱱᱤ ᱫᱚᱭ ᱵᱟᱹᱜᱤ ᱟᱠᱟᱫ ᱢᱮᱭᱟ᱾ ᱦᱮᱸ, ᱩᱱᱤ ᱫᱚ ᱚᱱᱠᱟᱛᱤᱧ ᱞᱟᱜᱟ ᱠᱮᱫᱮᱭᱟ᱾ ᱞᱟᱜᱟ ᱠᱮᱫᱮ ᱠᱷᱟᱱᱤᱧ ᱵᱷᱟᱹᱭ ᱪᱤᱠᱟᱹᱭᱟ? ᱤᱧ ᱵᱟᱨᱚ ᱵᱤᱫᱷᱩᱣᱟᱹ, ᱢᱟᱲᱟᱝ ᱢᱟ ᱵᱟᱹᱦᱩ ᱠᱚ ᱪᱟᱵᱟᱜ ᱠᱟᱱ, ᱛᱟᱭᱚᱢ ᱫᱚ ᱪᱷᱟᱹᱰᱩᱭ ᱠᱩᱲᱤ ᱵᱟᱹᱧ ᱵᱟᱹᱦᱩᱣᱟᱱᱟ᱾ ᱦᱮᱸ᱾ ᱪᱷᱟᱹᱰᱩᱭ ᱠᱩᱲᱤᱧ ᱵᱟᱹᱦᱩᱣᱟᱱᱟ, ᱡᱚᱛᱚ ᱟᱭᱳ ᱵᱟᱵᱟ ᱡᱚᱛᱚ ᱠᱚ ᱵᱷᱮᱜᱟᱨ ᱜᱤᱰᱤ ᱠᱟᱹᱫᱤᱧᱟ᱾ ᱪᱷᱟᱹᱰᱩᱭ ᱠᱷᱟᱹᱛᱤᱨ ᱛᱮ? ᱪᱷᱟᱹᱰᱩᱭ ᱠᱷᱟᱹᱛᱤᱨ ᱛᱮ ᱡᱚᱛᱚ ᱤᱧ ᱫᱚᱠᱚ ᱵᱷᱮᱜᱟᱨ ᱜᱤᱰᱤ ᱠᱟᱹᱫᱤᱧᱟ᱾ ᱤᱠᱷᱟᱹᱱ ᱡᱮ ᱪᱷᱟᱹᱰᱩᱭ ᱠᱩᱲᱤᱧ ᱵᱟᱹᱦᱩ ᱟᱠᱟᱱᱟ ᱢᱮᱱᱛᱮ ᱤᱧᱟᱹᱜ ᱡᱤᱵᱚᱱ ᱢᱮᱱᱟᱜᱼᱟ, ᱟᱨ ᱵᱟᱠᱷᱟᱱ ᱱᱩᱱᱟᱹᱜ ᱫᱤᱱ ᱦᱚᱸ ᱤᱧ ᱫᱚ ᱵᱟᱹᱧ ᱛᱟᱦᱮᱸ ᱠᱚᱜᱼᱟ, ᱜᱚᱡ ᱜᱤᱰᱤ ᱠᱚᱣᱟᱹᱧ᱾ ᱪᱮᱫ ᱞᱮᱠᱟ ᱨᱮᱭᱟ? ᱜᱚᱡ ᱜᱤᱰᱤ ᱩᱛᱟᱹᱨ ᱠᱚᱣᱟᱹᱧ᱾ ᱤᱠᱷᱟᱹᱱ ᱤᱧ ᱵᱟᱨᱚ ᱵᱤᱫᱷᱩᱣᱟᱹ ᱦᱚᱸ ᱫᱤᱥᱚᱢᱤᱧ ᱫᱟᱬᱟᱱ ᱠᱟᱱ ᱨᱮᱦᱚᱸ ᱜᱤᱫᱽᱨᱟᱹ ᱫᱚ ᱵᱟᱠᱚ ᱠᱚᱢᱟ᱾ ᱦᱮᱸ, ᱵᱷᱟᱜᱽᱭᱚ ᱛᱤᱧ ᱴᱷᱤᱠᱟ, ᱡᱚᱛᱚ ᱯᱮᱭᱟ ᱠᱩᱲᱤ ᱜᱤᱫᱽᱨᱟᱹ ᱵᱷᱟᱜᱽᱭᱚ ᱛᱤᱧ ᱴᱷᱤᱠᱟ᱾ ᱪᱮᱫ ᱵᱷᱟᱜᱽᱭᱚ ᱴᱷᱤᱠ ᱜᱮᱭᱟ? ᱪᱮᱫ ᱵᱷᱟᱜᱽᱭᱚ ᱵᱟᱝᱟ, ᱠᱩᱲᱤ ᱜᱤᱫᱽᱨᱟᱹ ᱡᱩᱫᱤᱢ ᱦᱟᱨᱟ ᱡᱚᱝᱟ, ᱡᱟᱶᱟᱭ ᱚᱲᱟᱜ ᱨᱮ ᱡᱩᱫᱤ ᱠᱷᱚᱵᱚᱨ ᱟᱠᱟᱫᱮᱭᱟᱢ, ᱨᱟᱜ ᱠᱟᱛᱮ ᱦᱤᱡᱩᱜᱼᱟᱭ᱾ ᱩᱱᱤ ᱠᱩᱲᱤ? ᱠᱩᱲᱤ ᱜᱤᱫᱽᱨᱟᱹ ᱦᱤᱡᱩᱜᱼᱟ᱾ ᱵᱤᱴᱤ, ᱦᱮᱡ ᱮᱱᱟᱢ ᱪᱤᱭᱟᱹ? ᱦᱳᱭ ᱵᱟᱧ ᱦᱮᱡ ᱮᱱᱟ᱾ ᱪᱮ ᱵᱟᱝᱟ? ᱦᱳᱭ᱾ ᱟᱨ ᱠᱚᱲᱟ ᱜᱤᱫᱽᱨᱟᱹ ᱫᱚ ᱟᱡ ᱵᱟᱹᱦᱩᱣᱟᱜ ᱠᱟᱛᱷᱟ ᱛᱮ ᱯᱷᱩᱥᱞᱟᱹᱣᱮᱭᱟᱭ, ᱟᱢ ᱫᱚ ᱞᱚᱜᱚᱱᱮᱢ ᱜᱩᱡᱩᱜ ᱨᱮᱭᱟᱜ ᱮ ᱪᱮᱥᱴᱟᱭᱟ᱾ ᱪᱮᱫ ᱞᱮᱠᱟ ᱨᱮᱭᱟ? ᱤᱧ ᱫᱚ ᱟᱢ ᱵᱟᱵᱟ ᱫᱚ ᱵᱟᱹᱧ ᱡᱚᱛᱚᱱᱟ᱾ ᱨᱟᱱ ᱦᱚᱸᱭ ᱡᱚᱢᱮᱜᱼᱟ, ᱦᱚᱞᱟ ᱡᱚᱡᱚ ᱦᱚᱸᱭ ᱡᱚᱢᱮᱜᱼᱟ᱾ ᱪᱮ ᱵᱟᱝᱟ? ᱩᱱᱤ ᱫᱚ ᱪᱮᱫ ᱞᱮᱠᱟᱨᱮ ᱯᱷᱩᱥᱞᱟᱹᱣᱮᱭᱟᱭ? ᱵᱟᱵᱟ ᱱᱚᱝᱠᱟᱢ ᱡᱚᱢᱮᱜᱼᱟ? ᱢᱮᱱᱟ, ᱵᱟᱝᱟ, ᱵᱟᱹᱦᱩᱭ ᱞᱟᱹᱭᱮᱫ ᱫᱚ᱾ ᱚᱱᱮ ᱚᱱᱠᱟ ᱞᱮᱯᱲᱟᱭ ᱨᱟᱨᱟᱱᱟ ᱱᱩᱭ ᱦᱟᱲᱟᱢ ᱫᱚ᱾ ᱚᱱᱮ ᱚᱱᱠᱟ ᱠᱟᱛᱷᱟ᱾ ᱱᱚᱜᱼᱚᱭ ᱤᱧ ᱢᱮᱱ ᱠᱮᱫ ᱞᱮᱠᱟ, ᱪᱷᱟᱹᱲᱩ ᱠᱩᱲᱤᱧ ᱵᱟᱹᱦᱩ ᱟᱠᱟᱱᱟ ᱢᱮᱱᱛᱮ ᱡᱤᱵᱚᱱ ᱩᱯᱠᱟᱹᱨ ᱟᱠᱟᱱᱟ, ᱵᱟᱠᱷᱟᱱᱤᱧ ᱜᱚᱡ ᱜᱤᱰᱤ ᱠᱚᱣᱟ᱾ ᱦᱮᱸ᱾ ᱯᱮᱭᱟ ᱛᱤᱧ ᱠᱩᱲᱤ ᱜᱤᱫᱽᱨᱟᱹ, ᱢᱤᱫᱴᱤᱡ ᱠᱩᱲᱤ ᱜᱤᱫᱽᱨᱟᱹ ᱫᱚᱭ ᱞᱟᱹᱴᱩ ᱜᱚᱫ ᱟᱠᱟᱱᱟ, ᱚᱱᱠᱟ ᱫᱚ ᱡᱟᱶᱟᱭᱟᱜ ᱪᱮᱛᱟᱱ ᱨᱮ᱾ ᱪᱮᱫ ᱞᱮᱠᱟ ᱨᱮᱢ ᱴᱷᱤᱠᱟᱹ ᱠᱮᱫᱟ? ᱪᱮᱫ ᱞᱮᱠᱟ ᱨᱮ ᱵᱟᱹᱧ ᱴᱷᱤᱠᱟᱹᱭᱟ? ᱟᱞᱮ ᱚᱲᱟᱜ ᱠᱚᱲᱟ ᱠᱷᱟᱹᱞᱤ ᱜᱚᱴ ᱜᱚᱴ ᱠᱚ ᱦᱤᱡᱩᱜᱼᱟ᱾ ᱵᱟᱹᱧ ᱜᱚᱴ ᱴᱷᱤᱠᱟᱹᱭᱟ᱾ ᱜᱚᱴ? ᱪᱮᱫ ᱭᱟ ᱜᱚᱴ ᱜᱚᱴ ᱫᱚ ᱯᱮᱲᱟ? ᱫᱟᱜ ᱧᱩ ᱠᱚ ᱦᱤᱡᱩᱜᱼᱟ ᱩᱱᱠᱩ ᱠᱟᱸᱜᱟᱞ ᱦᱮᱨᱮᱞ ᱦᱚᱸ, ᱫᱟᱜ ᱪᱷᱟᱴᱠᱟ ᱨᱮᱢ ᱧᱟᱢᱮᱜᱼᱟ ᱪᱮ ᱵᱟᱝᱟ, ᱚᱲᱟᱜ ᱜᱮᱢ ᱵᱚᱞᱚᱱ ᱠᱟᱱᱟ᱾ ᱪᱷᱟᱴᱠᱟ ᱰᱷᱟᱝᱠᱚᱲ ᱛᱚᱵᱮ ᱢᱮᱱᱟᱜᱼᱟ? ᱦᱮᱸ᱾ ᱟᱫᱚ ᱠᱚ ᱢᱮᱱᱟ, "ᱫᱟᱜ ᱮᱢ ᱧᱚᱜ ᱟᱞᱮ ᱯᱮᱥᱮ᱾" ᱤᱧ ᱠᱚᱲᱟᱧ ᱠᱚᱭᱚᱜ ᱧᱚᱜ ᱟᱠᱚᱣᱟ, ᱱᱩᱠᱩ ᱠᱟᱸᱜᱟᱲ ᱫᱚ ᱚᱠᱟ ᱛᱮᱠᱚ ᱦᱮᱡ ᱮᱱᱟᱧ ᱢᱮᱱᱟ᱾ ᱟᱫᱚ ᱱᱟᱹᱭ ᱫᱚ ᱠᱩᱲᱤ ᱛᱟᱢ ᱢᱮᱱᱟᱭ ᱫᱚ᱾ ᱱᱟᱹᱭ ᱢᱮᱱᱟᱭᱟ ᱢᱮᱱᱛᱮ ᱤᱧ ᱩᱱᱟᱹᱜ ᱵᱟᱹᱧ ᱯᱚᱨᱚᱵᱽ ᱡᱚᱝ ᱠᱟᱱᱟ᱾ ᱤᱧ ᱢᱟ ᱧᱩᱭ ᱯᱮ ᱵᱟᱹᱵᱩ, ᱟᱞᱮ ᱚᱲᱟᱜ ᱨᱮᱫᱚ ᱜᱩᱲ ᱞᱮ ᱞᱟᱜᱟᱣ ᱟᱠᱟᱫ, ᱦᱮᱲᱮᱢ ᱜᱮᱭᱟ, ᱢᱟ ᱧᱩᱭ ᱯᱮ᱾ ᱦᱮᱸ᱾ ᱟᱫᱚ ᱮᱫᱽᱨᱮ ᱛᱮᱜᱮ ᱢᱮᱱᱟ᱾ ᱮᱫᱽᱨᱮ ᱛᱮ᱾ ᱮᱠᱵᱟᱨᱮ ᱱᱮᱥ ᱫᱚ ᱚᱱᱮᱧ ᱢᱮᱱ ᱠᱮᱫ ᱞᱮᱠᱟ, ᱟᱞᱮ ᱚᱲᱟᱜ ᱫᱚ ᱥᱮᱬᱟ ᱥᱩᱠᱨᱤ ᱚᱲᱟᱜ ᱞᱮᱠᱟ ᱢᱩᱛᱩᱨ ᱨᱮᱞᱮ ᱫᱩᱣᱟᱹᱨ ᱟᱠᱟᱫ᱾ ᱪᱮᱠᱟᱭᱟᱢ ᱨᱮᱸᱜᱮᱡ ᱦᱚᱲ? ᱦᱮᱸ᱾ ᱢᱩᱛᱩᱨ ᱨᱮᱞᱮ ᱫᱩᱣᱟᱹᱨ ᱟᱠᱟᱫ, ᱥᱮᱬᱟ ᱥᱩᱠᱨᱤ ᱚᱲᱟᱜ ᱞᱮᱠᱟ ᱦᱩᱰᱤᱧ ᱦᱩᱰᱤᱧ ᱞᱮ ᱫᱩᱣᱟᱹᱨ ᱟᱠᱟᱫ᱾ ᱦᱳᱭ᱾ ᱵᱟᱨᱚ ᱵᱤᱫᱷᱩᱣᱟᱹ ᱦᱟᱹᱛᱤ ᱦᱚᱸ ᱱᱚᱛᱮᱱ ᱠᱚ ᱦᱟᱹᱛᱤᱢ ᱯᱟᱨᱚᱢᱮᱱᱟ ᱪᱮ ᱯᱷᱚᱨᱮᱱ ᱥᱮᱫ ᱨᱮᱱ ᱦᱟᱹᱛᱤᱢ ᱦᱮᱡ ᱮᱱᱟ᱾ ᱡᱷᱟᱲᱠᱷᱚᱸᱰ ᱨᱮᱱ ᱦᱟᱹᱛᱤ ᱠᱚ ᱪᱟᱞᱟᱣ ᱟᱞᱮ ᱢᱟ ᱱᱚᱜᱼᱚ ᱱᱚᱝᱠᱟ ᱫᱟᱬᱟᱱ ᱦᱚᱲ, ᱴᱷᱤᱠ ᱴᱟᱭᱤᱢ ᱨᱮ ᱪᱟᱥᱵᱟᱥ ᱫᱚ ᱪᱮᱫ ᱦᱚᱸ ᱵᱟᱹᱧ ᱪᱟᱥᱵᱟᱥ ᱟᱠᱟᱫ᱾ ᱵᱟᱨᱚ ᱵᱤᱫᱷᱩᱣᱟᱹ ᱦᱟᱹᱛᱤ ᱫᱚ ᱨᱟᱪᱟ ᱨᱮ ᱦᱮᱡ ᱮᱱᱟ, ᱚᱱᱟ ᱵᱟᱦᱟ ᱵᱩᱥᱩᱵ ᱠᱚᱭ ᱦᱟᱛᱣᱟ ᱵᱟᱲᱟᱭᱟ, ᱚᱱᱟ ᱵᱩᱥᱩᱵ ᱜᱮ ᱵᱷᱟᱭ ᱛᱤᱱᱟᱹᱜ ᱫᱤᱱ ᱛᱟᱦᱮᱱᱟ? ᱢᱤᱫ ᱞᱟᱹᱴᱩ ᱞᱮ ᱵᱩᱥᱩᱵ ᱟᱠᱟᱫ, ᱚᱱᱠᱟ ᱫᱚ ᱚᱱᱟ ᱤᱡ ᱜᱤᱰᱤ ᱛᱮᱦᱚᱸ ᱚᱱᱟ ᱵᱩᱥᱩᱵ ᱦᱚᱸ ᱪᱟᱵᱟᱜᱼᱟ᱾ ᱜᱤᱫᱽᱨᱟᱹ ᱤᱡ ᱜᱤᱰᱤ ᱛᱮ᱾ ᱵᱟᱨᱚ ᱵᱤᱫᱷᱩᱣᱟᱹ ᱦᱟᱹᱛᱤ ᱫᱚ ᱨᱟᱪᱟ ᱩᱛᱟᱹᱨᱮᱢ ᱦᱮᱡ ᱮᱱᱟ, ᱚᱱᱟᱢ ᱦᱟᱛᱣᱟ ᱠᱟᱱᱟ᱾ ᱟᱫᱚ ᱚᱲᱟᱜ ᱵᱷᱤᱛᱤᱨ ᱨᱮᱞᱮ ᱜᱤᱛᱤᱡ ᱟᱠᱟᱱᱟ᱾ ᱜᱤᱛᱤᱡ ᱟᱠᱟᱱ ᱵᱮᱲᱟ ᱨᱮ ᱵᱟᱨᱚ ᱵᱤᱫᱷᱩᱣᱟᱹ ᱦᱟᱹᱛᱤ ᱫᱚ ᱛᱟᱭᱚᱢ ᱚᱲᱟᱜ ᱥᱮᱫ ᱮ ᱦᱟᱛᱣᱟᱭ᱾ ᱟᱨ ᱱᱚᱰᱮ ᱜᱟᱹᱫᱩᱨ ᱵᱟᱡᱟᱣ ᱠᱤᱫᱤᱧᱟ ᱞᱟᱡ ᱨᱮ᱾ ᱦᱟᱹᱛᱤ? ᱟᱫᱚᱧ ᱢᱮᱱᱟ, "ᱪᱮᱫ ᱠᱟᱱᱟᱭᱟ?" ᱚᱱᱟ ᱥᱩᱸᱰ ᱛᱟᱭᱤᱧ ᱦᱟᱛᱣᱟᱭᱮᱜᱼᱟ᱾ ᱵᱟᱵᱟ, ᱢᱮᱱᱟᱹᱧ, ᱦᱟᱹᱛᱤ ᱠᱟᱱ ᱫᱚᱭᱟ᱾ ᱤᱧ ᱨᱮᱱ ᱜᱤᱫᱽᱨᱟᱹ, ᱯᱮᱭᱟ ᱠᱩᱲᱤ ᱜᱤᱫᱽᱨᱟᱹ ᱡᱚᱛᱚᱧ ᱴᱷᱤᱞᱟᱣ ᱠᱷᱟᱹᱲ ᱠᱮᱫ ᱠᱚᱣᱟ᱾ ᱟᱨ ᱤᱧ ᱦᱚᱧ ᱵᱚᱞᱚᱭᱮᱱᱟ᱾ ᱚᱱᱟ ᱵᱷᱤᱛᱟᱹᱨ ᱥᱮᱫ? ᱟᱫᱚᱧ ᱠᱚᱭᱚᱜ ᱟᱠᱟᱫᱮᱭᱟ᱾ ᱤᱧ ᱵᱟᱹᱦᱩ ᱫᱚ ᱵᱟᱞᱮ ᱦᱚᱦᱚᱣᱟᱭ ᱠᱟᱱᱟ, ᱛᱤᱨᱮ ᱟᱡ ᱜᱚᱡᱮᱭᱟᱹᱧ ᱢᱮᱱᱮᱜᱼᱟ᱾ ᱦᱮᱸ᱾ ᱦᱳᱭ᱾ ᱟᱢ ᱵᱟᱹᱦᱩ ᱫᱚ ᱟᱢ ᱫᱚ ᱵᱟᱢ ᱦᱚᱦᱚᱣᱟᱭ ᱠᱟᱱᱟ? ᱵᱟᱹᱧ ᱦᱚᱦᱚᱣᱟᱭ ᱠᱟᱱᱟ, ᱩᱱᱤ ᱢᱟ ᱪᱷᱟᱹᱲᱩ ᱠᱩᱲᱤ ᱠᱟᱱ ᱫᱚ᱾ ᱮᱠᱷᱟᱱ ᱵᱷᱤᱛᱟᱹᱨ ᱜᱮᱯᱮ ᱵᱚᱞᱚᱭᱮᱱᱟ ᱟᱯᱮ ᱫᱚ? ᱵᱷᱤᱛᱟᱹᱨ ᱨᱮ ᱵᱚᱞᱚ ᱟᱠᱟᱱᱟ, ᱚᱠᱟ ᱞᱮᱠᱟ ᱪᱚᱭ ᱦᱟᱛᱣᱟ ᱧᱟᱢ ᱠᱮᱫᱟ ᱦᱟᱹᱛᱤ, ᱮᱠᱵᱟᱨᱮ ᱯᱟᱹᱪᱷᱞᱟᱹ ᱥᱮᱫ ᱨᱮ ᱜᱚᱦᱟᱲ ᱵᱚᱞᱚᱱ ᱠᱟᱱᱟ, ᱯᱟᱹᱪᱷᱞᱟᱹ ᱛᱮᱜᱮ ᱜᱚᱦᱟᱲ ᱵᱚᱞᱚᱱ ᱠᱟᱱᱟ᱾ ᱦᱮᱸ᱾ ᱟᱞᱚᱢ ᱵᱚᱞᱚᱱᱟᱧ ᱢᱮᱛᱟᱭ ᱠᱟᱱᱟ, ᱟᱞᱚᱢ ᱵᱚᱞᱚᱱᱟ, ᱟᱢ ᱫᱚᱢ ᱪᱷᱟᱹᱲᱩᱭ ᱠᱩᱲᱤ ᱠᱟᱱᱟ, ᱪᱷᱟᱹᱲᱩᱭ ᱠᱩᱲᱤ ᱠᱟᱱᱟᱢ, ᱵᱷᱤᱛᱟᱹᱨ ᱫᱚ ᱟᱞᱚᱢ ᱵᱚᱞᱚᱱᱟᱭᱟ, ᱟᱞᱚᱢ ᱵᱚᱞᱚᱱᱟ᱾ ᱚᱠᱟᱨᱮ ᱵᱷᱟᱹᱭ ᱯᱟᱹᱪᱷᱞᱟᱹ ᱛᱮ ᱜᱚᱦᱟᱲ ᱵᱚᱞᱚᱭᱮᱱᱟᱭ᱾ ᱦᱮᱸ᱾ ᱡᱟᱦᱟᱸ ᱞᱮᱠᱟ ᱯᱟᱹᱪᱷᱞᱟᱹ ᱛᱮ ᱜᱚᱦᱟᱲ ᱵᱚᱞᱚᱭᱮᱱᱟ, ᱦᱟᱹᱛᱤ ᱚᱱᱠᱟ ᱮᱠᱵᱟᱨᱮ ᱫᱩᱣᱟᱹᱨ ᱨᱮ ᱛᱟᱦᱮᱸ ᱠᱟᱱᱟᱭ, ᱤᱧ ᱵᱟᱹᱦᱩ ᱫᱟᱹᱲ ᱵᱚᱞᱚᱭᱮᱱᱟᱭ, ᱮᱠᱵᱟᱨᱮ ᱦᱟᱹᱛᱤ ᱚᱱᱠᱟ ᱠᱚ ᱫᱟᱹᱲ, ᱢᱟᱱᱮ ᱵᱚᱸᱜᱟ ᱛᱟᱞᱮ ᱠᱚ ᱫᱟᱹᱲ ᱚᱰᱚᱠ ᱮᱱᱟᱭᱟ᱾ ᱟᱯᱮ ᱨᱮᱱ? ᱦᱮᱸ, ᱦᱟᱹᱛᱤ ᱫᱚ ᱵᱟᱪᱟ ᱠᱚ ᱛᱟᱹᱠᱤᱡ ᱠᱮᱫᱮᱭᱟ ᱵᱚᱸᱜᱟ ᱫᱚ᱾ ᱮᱠᱵᱟᱨᱮ ᱠᱚ ᱜᱩᱲᱫᱟᱹᱣ ᱜᱚᱫ ᱠᱟᱫᱮᱭᱟ᱾ ᱜᱩᱲᱫᱟᱹᱣ ᱜᱚᱫ ᱠᱟᱫᱮ ᱠᱷᱟᱱ ᱠᱚ ᱚᱱᱮ ᱠᱚ ᱢᱮᱱᱟ, ᱦᱟᱹᱛᱤ ᱡᱩᱫᱤ ᱢᱤᱫ ᱫᱷᱟᱣᱮᱢ ᱦᱚᱨᱭᱟᱲ ᱠᱟᱭᱟ, ᱟᱨ ᱡᱟᱡᱩ ᱜᱮ ᱦᱚᱨᱭᱟᱲ ᱢᱮᱭᱟ᱾ ᱵᱩᱨᱩ ᱞᱮ ᱪᱟᱞᱟᱣ ᱟᱠᱟᱱ ᱛᱟᱦᱮᱸᱫ᱾ ᱵᱩᱨᱩ ᱪᱟᱞᱟᱣ ᱟᱠᱟᱱ ᱵᱮᱲᱟ ᱨᱮ ᱵᱟᱨᱚ ᱵᱤᱫᱷᱩ ᱦᱟᱹᱛᱤ ᱫᱚᱢ ᱛᱚᱯᱟ ᱟᱠᱟᱱᱟ᱾ ᱤᱧᱤᱧ ᱪᱟᱞᱟᱣ ᱟᱠᱟᱱᱟ, ᱤᱧ ᱦᱚᱯᱚᱱ ᱮᱨᱟᱭ ᱪᱟᱞᱟᱣ ᱟᱠᱟᱱᱟ, ᱴᱚᱞᱟ ᱨᱮᱱ ᱯᱮᱭᱟ ᱠᱩᱲᱤ ᱜᱤᱫᱽᱨᱟᱹ ᱠᱚ ᱪᱟᱞᱟᱣ ᱟᱠᱟᱱᱟ᱾ ᱦᱮᱸ᱾ ᱟᱫᱚ ᱰᱟᱹᱨ ᱛᱮᱫᱚᱭ ᱫᱟᱯᱟᱞ ᱟᱠᱟᱱᱟ ᱩᱱᱤ ᱵᱟᱨᱚ ᱵᱤᱫᱷᱩ ᱦᱟᱹᱛᱤ ᱦᱚᱸ᱾ ᱦᱮᱸ᱾ ᱟᱫᱚ ᱮ ᱵᱤᱴᱤ, ᱱᱟᱜᱼᱟ ᱱᱟᱛᱮ ᱥᱟᱠᱟᱢ ᱭᱳ ᱱᱟᱯᱟᱭ ᱱᱟᱯᱟᱭ᱾ ᱚᱱᱟ ᱯᱟᱹᱞᱤ ᱟᱫᱚ ᱥᱟᱠᱟᱢ ᱚᱱᱟᱞᱮ ᱦᱮᱡᱮᱜᱼᱟ, ᱦᱮᱡᱮᱜᱼᱟ᱾ ᱵᱟᱨᱚ ᱵᱤᱫᱷᱩ ᱦᱟᱹᱛᱤ ᱵᱟᱪᱮᱢ ᱛᱤᱸᱜᱩᱭᱮᱱᱟ ᱩᱴ ᱩᱴᱩ ᱫᱚ᱾ ᱵᱮᱨᱮᱫ᱾ ᱡᱮ ᱡᱟᱦᱟᱨ ᱞᱮ ᱫᱟᱹᱲ ᱠᱮᱫ ᱫᱚᱭᱟ, ᱡᱮ ᱡᱟᱦᱟᱨ ᱫᱟᱹᱲ᱾ ᱦᱮᱸ᱾ ᱫᱟᱹᱲ ᱠᱟᱛᱮᱧ ᱠᱚᱭᱚᱜ ᱨᱩᱣᱟᱹᱲ ᱠᱮᱫ ᱠᱚᱣᱟ, ᱵᱟᱵᱟ, ᱱᱩᱠᱩ ᱠᱩᱲᱤ ᱜᱤᱫᱽᱨᱟᱹ ᱢᱟ ᱠᱷᱟᱹᱞᱤ ᱵᱚᱧ ᱵᱚᱧ ᱟᱠᱚ ᱜᱤᱛᱤᱡ ᱟᱠᱟᱱ ᱫᱚᱭᱟ᱾ ᱪᱮᱫ ᱞᱮᱠᱟ ᱨᱮᱭᱟ? ᱮ ᱦᱟᱹᱛᱤ, ᱟᱞᱚᱢ ᱜᱚᱡ ᱠᱚᱣᱟ, ᱱᱩᱠᱩ ᱫᱚ ᱰᱟᱺᱜᱩᱣᱟᱹ ᱠᱩᱲᱤ ᱠᱟᱱᱟ ᱠᱚ, ᱜᱚᱡᱤᱧ ᱠᱷᱟᱱ ᱤᱧ ᱜᱚᱡᱤᱧ ᱢᱮᱱᱮᱜᱼᱟ᱾ ᱱᱩᱠᱩ ᱫᱚ ᱟᱹᱣᱨᱤ ᱠᱚ ᱡᱟᱶᱟᱭᱚᱜ, ᱟᱞᱚᱢ ᱜᱚᱡ ᱠᱚᱣᱟᱧ ᱢᱮᱱᱮᱜᱼᱟ᱾ ᱵᱟᱨᱚ ᱵᱤᱫᱷᱩ ᱦᱟᱹᱛᱤ ᱠᱷᱟᱹᱞᱤ ᱜᱩᱲ ᱜᱩᱲ ᱩᱛᱟᱹᱨ ᱜᱮᱢ ᱠᱩᱫᱟᱹᱣ ᱠᱟᱱ ᱫᱚ᱾ ᱠᱩᱫᱟᱹᱣ ᱢᱟᱢ ᱠᱩᱫᱟᱹᱣ ᱠᱮᱫ, ᱟᱨᱦᱚᱸ ᱤᱝᱞᱤᱥ ᱛᱮ ᱟᱭ ᱢᱮᱛᱟᱫ ᱞᱮᱫᱮᱭᱟ ᱦᱟᱹᱛᱤ᱾ ᱦᱟᱹᱛᱤ ᱪᱮ? ᱦᱮᱸ᱾ ᱦᱟᱹᱛᱤ ᱤᱝᱞᱤᱥ ᱛᱮ? ᱤᱧᱤᱧ ᱪᱟᱞᱟᱣ ᱟᱠᱟᱱᱟ, ᱤᱧ ᱦᱚᱯᱚᱱ ᱮᱨᱟᱭ ᱪᱟᱞᱟᱣ ᱟᱠᱟᱱ, ᱴᱚᱞᱟ ᱨᱮᱱ ᱯᱮᱭᱟ ᱠᱩᱲᱤ ᱠᱚ ᱪᱟᱞᱟᱣ ᱟᱠᱟᱱᱟ᱾ ᱢᱚᱬᱮ ᱦᱚᱲ, ᱯᱟᱸᱪ ᱡᱚᱱ᱾ ᱢᱚᱬᱮ ᱦᱚᱲ ᱞᱮ ᱪᱟᱞᱟᱣ ᱟᱠᱟᱱᱟ᱾ ᱯᱷᱟᱭᱤᱵ ᱡᱚᱱ᱾ ᱯᱷᱟᱭᱤᱵ ᱡᱚᱱ ᱞᱮ ᱪᱟᱞᱟᱣ ᱟᱠᱟᱱᱟ᱾ ᱤᱝᱞᱤᱥ ᱛᱮ ᱢᱮᱛᱟᱫ ᱞᱮᱭᱟ ᱵᱟᱨᱚ ᱵᱤᱫᱷᱩ ᱦᱟᱹᱛᱤ᱾ ᱦᱟᱹᱛᱤ? ᱱᱤᱱ ᱞᱟᱹᱴᱩ ᱰᱟᱹᱨ ᱢᱟ ᱠᱷᱟᱹᱞᱤ ᱨᱟᱴ ᱠᱤᱱᱟᱭ ᱨᱟᱹᱯᱩᱫ ᱜᱚᱫ ᱠᱟᱱᱟᱭ, ᱢᱮᱱᱟ ᱯᱷᱚᱨ᱾ ᱟᱫᱚ ᱟᱞᱮ ᱢᱟ ᱯᱷᱟᱭᱤᱵ ᱡᱚᱱ ᱞᱮ ᱪᱟᱞᱟᱣ ᱟᱠᱟᱱᱟ᱾ ᱯᱷᱚᱨᱟᱜ ᱞᱮᱠᱷᱟᱱᱮ ᱢᱮᱱᱟ, ᱢᱤᱫ ᱦᱚᱲ ᱚᱠᱚᱭ ᱪᱚᱧ ᱜᱚᱡ ᱯᱮᱭᱟ, ᱯᱩᱱ ᱦᱚᱲ ᱫᱚ ᱚᱲᱟᱜ ᱨᱩᱣᱟᱹᱲ ᱯᱮ᱾ ᱟᱫᱚ ᱢᱤᱫᱴᱤᱡ ᱨᱟᱦᱟ ᱨᱟᱥᱮ ᱧᱟᱢ ᱠᱤᱧᱟ᱾ ᱡᱷᱟᱲ ᱦᱟᱺᱰᱤ ᱧᱩ ᱛᱮᱢ ᱥᱟᱺᱰᱤᱭᱟ, ᱮᱨᱟ ᱛᱟᱢᱮ ᱨᱟᱺᱰᱤᱭᱟ, ᱜᱤᱫᱽᱨᱟᱹ ᱯᱤᱫᱽᱨᱟᱹ ᱛᱟᱭᱚᱢ ᱫᱚᱠᱚ ᱛᱟᱞᱟ ᱴᱟᱺᱰᱤᱭᱟ, ᱜᱤᱫᱽᱨᱟᱹ ᱯᱤᱫᱽᱨᱟᱹ ᱛᱟᱭᱚᱢ ᱫᱚᱠᱚ ᱛᱟᱞᱟ ᱴᱟᱺᱰᱤᱭᱟ᱾ ᱦᱟᱺᱰᱤ ᱧᱩ ᱛᱮᱢ ᱥᱟᱺᱰᱤᱭᱟ, ᱮᱨᱟ ᱛᱟᱢᱮ ᱨᱟᱺᱰᱤᱭᱟ, ᱜᱤᱫᱽᱨᱟᱹ ᱯᱤᱫᱽᱨᱟᱹ ᱛᱟᱭᱚᱢ ᱫᱚᱠᱚ ᱛᱟᱞᱟ ᱴᱟᱺᱰᱤᱭᱟ, ᱜᱤᱫᱽᱨᱟᱹ ᱯᱤᱫᱽᱨᱟᱹ ᱛᱟᱭᱚᱢ ᱫᱚᱠᱚ ᱛᱟᱞᱟ ᱴᱟᱺᱰᱤᱭᱟ᱾ ᱫᱤᱥᱚᱢ ᱜᱚᱴᱟ ᱡᱩᱞᱩᱜᱼᱟ, ᱥᱮᱛᱟ ᱠᱷᱚᱱᱮᱢ ᱩᱞᱩᱜᱼᱟ, ᱡᱟᱦᱟᱸ ᱨᱮᱜᱮᱢ ᱯᱮᱲᱟᱜᱼᱟ, ᱟᱫᱚᱢ ᱯᱷᱩᱞᱩᱜᱼᱟ, ᱡᱟᱦᱟᱸ ᱨᱮᱜᱮᱢ ᱯᱮᱲᱟᱜᱼᱟ, ᱟᱫᱚᱢ ᱯᱷᱩᱞᱩᱜᱼᱟ᱾ ᱫᱤᱥᱚᱢ ᱜᱚᱴᱟ ᱡᱩᱞᱩᱜᱼᱟ, ᱥᱮᱛᱟ ᱠᱷᱚᱱᱮᱢ ᱩᱞᱩᱜᱼᱟ, ᱡᱟᱦᱟᱸ ᱨᱮᱜᱮᱢ ᱯᱮᱲᱟᱜᱼᱟ, ᱟᱫᱚᱢ ᱯᱷᱩᱞᱩᱜᱼᱟ, ᱡᱟᱦᱟᱸ ᱨᱮᱜᱮᱢ ᱯᱮᱲᱟᱜᱼᱟ, ᱟᱫᱚᱢ ᱯᱷᱩᱞᱩᱜᱼᱟ᱾ ᱫᱤᱱ ᱫᱤᱱᱤᱧ ᱢᱟᱱᱟᱢᱟ, ᱫᱤᱱ ᱜᱮ ᱵᱟᱢ ᱟᱸᱡᱚᱢᱟ, ᱵᱩᱞ ᱠᱟᱛᱮ ᱦᱟᱱᱟ ᱱᱟᱣᱟ ᱟᱢᱫᱚᱢ ᱵᱟᱱᱟᱢᱟ, ᱵᱩᱞ ᱠᱟᱛᱮ ᱦᱟᱱᱟ ᱱᱟᱣᱟ ᱟᱢᱫᱚᱢ ᱵᱟᱱᱟᱢᱟ᱾ ᱫᱤᱱ ᱫᱤᱱᱤᱧ ᱢᱟᱱᱟᱢᱟ, ᱫᱤᱱ ᱜᱮ ᱵᱟᱢ ᱟᱸᱡᱚᱢᱟ, ᱵᱩᱞ ᱠᱟᱛᱮ ᱦᱟᱱᱟ ᱱᱟᱣᱟ ᱟᱢᱫᱚᱢ ᱵᱟᱱᱟᱢᱟ, ᱵᱩᱞ ᱠᱟᱛᱮ ᱦᱟᱱᱟ ᱱᱟᱣᱟ ᱟᱢᱫᱚᱢ ᱵᱟᱱᱟᱢᱟ᱾ ᱚᱱᱮ ᱠᱚ ᱢᱮᱱ ᱵᱚᱭᱦᱟ, ᱦᱟᱺᱰᱤ ᱧᱩ ᱛᱮᱢ ᱥᱟᱺᱰᱤᱜᱼᱟ ᱟᱨ ᱮᱨᱟ ᱛᱟᱢᱮ ᱨᱟᱺᱰᱤᱜᱼᱟ᱾ ᱜᱤᱫᱽᱨᱟᱹ ᱯᱤᱫᱽᱨᱟᱹ ᱛᱟᱭᱚᱢ ᱫᱚᱠᱚ ᱛᱟᱞᱟ ᱴᱟᱺᱰᱤᱜᱼᱟ᱾ ᱫᱤᱥᱚᱢ ᱜᱚᱴᱟ ᱡᱩᱞᱩᱜᱼᱟ, ᱥᱮᱛᱟᱜ ᱠᱷᱚᱱᱮᱢ ᱵᱩᱞᱩᱜᱼᱟ, ᱡᱟᱦᱟᱸ ᱨᱮᱜᱮᱢ ᱯᱮᱲᱟᱜᱼᱟ ᱟᱫᱚᱢ ᱯᱷᱩᱞᱩᱜᱼᱟ᱾ ᱦᱩᱥᱤᱭᱟᱹᱨ, ᱦᱩᱥᱤᱭᱟᱹᱨ ᱵᱚᱭᱦᱟ, ᱦᱟᱺᱰᱤ ᱯᱟᱹᱨᱣᱟᱹ ᱧᱩ ᱦᱚᱲ ᱫᱚ ᱟᱹᱰᱤ ᱦᱩᱥᱤᱭᱟᱹᱨ, ᱟᱨ ᱵᱟᱠᱷᱟᱱ ᱟᱹᱛᱠᱤᱨ ᱚᱰᱚᱠᱟᱭ ᱦᱟᱹᱛᱭᱟᱹᱨ᱾ ᱦᱟᱺᱰᱤ ᱯᱟᱹᱨᱣᱟᱹ ᱧᱩ ᱞᱮᱠᱷᱟᱱ ᱵᱟᱭ ᱴᱷᱤᱠᱟᱹ ᱠᱚᱣᱟ ᱚᱠᱚᱭ, ᱟᱨ ᱩᱱᱠᱩᱣᱟᱜ ᱞᱟᱡᱟᱣ ᱥᱚᱨᱚᱢ ᱵᱟᱹᱱᱩᱜᱼᱟ, ᱵᱟᱠᱚ ᱞᱟᱡᱟᱜᱼᱟ ᱠᱚᱠᱚᱭ᱾ ᱦᱟᱺᱰᱤ ᱯᱟᱹᱨᱣᱟᱹ ᱧᱩ ᱞᱮᱠᱷᱟᱱ ᱫᱤᱱ ᱜᱮ ᱨᱚᱲ ᱥᱮᱴᱮᱨᱟᱭ ᱵᱟᱦᱟ ᱥᱚᱨᱦᱟᱭ, ᱟᱨ ᱫᱤᱱ ᱚᱱᱟ ᱫᱚ ᱵᱟᱝ ᱠᱟᱱᱟ ᱵᱚᱭᱦᱟ, ᱥᱚᱢᱟᱡᱽ ᱨᱮᱱᱟᱜ ᱨᱟᱭ᱾ ᱯᱟᱹᱨᱣᱟᱹ ᱧᱩ ᱦᱚᱲ ᱫᱚ ᱵᱚᱭᱦᱟ ᱨᱚᱲ ᱟᱠᱚ ᱟᱹᱰᱤ ᱠᱷᱟᱹᱴᱤ, ᱟᱨ ᱟᱹᱰᱤ ᱞᱚᱜᱚᱱ ᱠᱚ ᱪᱟᱞᱟᱜᱼᱟ ᱢᱟᱲᱜᱷᱟᱹᱴᱤ᱾ ᱯᱟᱹᱨᱣᱟᱹ ᱧᱩ ᱦᱚᱲᱟᱜ ᱫᱚ ᱵᱚᱭᱦᱟ ᱟᱹᱰᱤ ᱞᱚᱜᱚᱱ ᱯᱩᱨᱟᱹᱜ ᱛᱟᱠᱚ ᱚᱢᱚᱨ, ᱟᱨ ᱛᱟᱭᱚᱢ ᱵᱤᱫᱟᱹᱞ ᱜᱤᱫᱽᱨᱟᱹ ᱯᱤᱫᱽᱨᱟᱹ ᱮᱨᱟ ᱩᱨᱩ ᱫᱚᱠᱚ ᱨᱟᱜ ᱦᱚᱢᱚᱨ᱾ ᱟᱨ ᱱᱚᱣᱟ ᱠᱟᱛᱷᱟᱧ ᱨᱚᱲᱮᱫ ᱠᱷᱟᱱ ᱯᱟᱞᱮ ᱯᱟᱹᱨᱣᱟᱹ ᱧᱩ ᱦᱚᱲ ᱫᱚ ᱛᱤᱱᱟᱹᱜ ᱪᱚ ᱤᱧ ᱪᱮᱛᱟᱱ ᱨᱮ ᱦᱩᱭᱩᱜ ᱠᱟᱱᱟ ᱨᱟᱹᱜᱤ, ᱟᱨ ᱪᱮᱫ ᱞᱮᱠᱟᱧ ᱢᱮᱱ ᱠᱷᱟᱱ ᱵᱚᱭᱦᱟ ᱯᱟᱹᱨᱣᱟᱹ ᱧᱩ ᱫᱚᱯᱮ ᱵᱟᱹᱜᱤ᱾ ᱵᱟᱝ ᱠᱟᱹᱱᱟᱹᱧ ᱡᱚᱛᱚ ᱦᱚᱲᱤᱡ ᱯᱮᱲᱟ, ᱤᱠᱷᱟᱹᱱ ᱫᱩᱠ ᱨᱮᱯᱮ ᱧᱩᱨ ᱞᱮᱱᱠᱷᱟᱱ ᱩᱭᱦᱟᱹᱨᱤᱧᱟ ᱯᱮ ᱤᱱᱟᱹ ᱵᱮᱲᱟ᱾ ᱟᱞᱮ ᱫᱚ ᱵᱟᱞᱮ ᱦᱟᱲᱟᱢᱚᱜᱼᱟ, ᱟᱞᱮ ᱫᱚ ᱮᱱᱮᱡ ᱥᱮᱨᱮᱧ ᱦᱚᱲ ᱫᱚ ᱛᱤᱥ ᱦᱚᱸ ᱵᱟᱞᱮ ᱦᱟᱲᱟᱢᱚᱜᱼᱟ᱾ ᱡᱟᱦᱩ ᱱᱚᱝᱠᱟᱱᱟᱜ ᱠᱟᱛᱷᱟᱭ ᱥᱚᱨᱠᱟᱨᱮ ᱚᱰᱚᱠ ᱜᱟᱱ ᱟᱠᱟᱫᱼᱟ, ᱚᱱᱟ ᱡᱩᱫᱤ ᱱᱤᱦᱟᱹᱛ ᱯᱮ ᱵᱮᱵᱷᱟᱨᱟ, ᱟᱯᱮ ᱛᱤᱥ ᱦᱚᱸ ᱵᱟᱯᱮ ᱦᱟᱲᱟᱢᱚᱜᱼᱟ, ᱟᱞᱮ ᱞᱮᱠᱟ ᱵᱟᱯᱮ ᱦᱟᱲᱟᱢᱚᱜᱼᱟ᱾ ᱪᱮᱫ ᱭᱟ? ᱚᱱᱟ ᱨᱮᱭᱟᱜ ᱧᱩᱛᱩᱢ ᱫᱚ ᱦᱩᱭᱩᱜ ᱠᱟᱱᱟ ᱟᱥᱟ ᱟᱨ ᱥᱚᱯᱷᱚᱞ᱾ ᱚᱱᱟ ᱜᱩᱴᱠᱟ᱾ ᱟᱥᱟ ᱥᱚᱯᱷᱚᱞ ᱡᱟᱦᱟᱸ ᱜᱩᱴᱠᱟ ᱡᱤᱱᱤᱥᱮᱢ ᱡᱚᱢᱟ, ᱮᱱᱠᱷᱟᱱ ᱟᱢ ᱫᱚ ᱨᱚᱜᱷᱩᱱᱟᱛᱷ ᱦᱟᱲᱟᱢ ᱢᱮᱱ ᱟᱠᱟᱫ ᱞᱮᱠᱟ ᱛᱤᱥ ᱦᱚᱸ ᱵᱟᱢ ᱦᱟᱲᱟᱢᱚᱜᱼᱟ᱾ ᱦᱟᱲᱟᱢ ᱫᱚ ᱵᱟᱢ ᱦᱟᱲᱟᱢᱚᱜᱼᱟ, ᱟᱥᱟ ᱥᱚᱯᱷᱚᱞ ᱡᱟᱦᱟᱸ ᱜᱩᱴᱠᱟᱢ ᱡᱚᱢᱟ, ᱦᱟᱲᱟᱢ ᱫᱚ ᱵᱟᱢ ᱦᱟᱲᱟᱢᱚᱜᱼᱟ᱾ ᱯᱮᱭᱟ ᱡᱤᱱᱤᱥ ᱨᱮ ᱥᱟᱠᱥᱮᱥ ᱨᱮᱢ ᱛᱟᱦᱮᱱᱟᱭᱟ᱾ ᱟᱥᱟ ᱡᱟᱦᱟᱸ ᱛᱟᱦᱮᱱᱟ, ᱥᱚᱯᱷᱚᱞᱮᱢ ᱡᱚᱢ ᱞᱮᱠᱷᱟᱱ ᱯᱮᱭᱟ ᱡᱤᱱᱤᱥ ᱨᱮᱢ ᱥᱚᱯᱷᱚᱞᱚᱜᱼᱟ᱾ ᱦᱮᱸ᱾ ᱮᱠ ᱨᱮᱫᱚ ᱦᱩᱭᱩᱜ ᱠᱟᱱᱟ, ᱟᱯᱮ ᱚᱲᱟᱜ ᱫᱚ ᱛᱤᱥ ᱦᱚᱸ ᱠᱩᱢᱵᱽᱲᱩ ᱫᱚ ᱵᱟᱠᱚ ᱵᱚᱞᱚ ᱫᱟᱲᱮᱭᱟᱜᱼᱟ᱾ ᱛᱤᱥ ᱦᱚᱸ ᱵᱟᱝᱟ᱾ ᱮᱠ ᱨᱮᱫᱚ ᱦᱩᱭᱩᱜ ᱠᱟᱱᱟ, ᱥᱮᱛᱟ ᱫᱚ ᱛᱤᱥ ᱦᱚᱸ ᱵᱟᱠᱚ ᱜᱮᱨ ᱫᱟᱲᱮᱭᱟᱢᱟ᱾ ᱦᱮᱸ᱾ ᱫᱩᱭ ᱨᱮ ᱦᱩᱭᱩᱜ ᱠᱟᱱᱟ, ᱟᱯᱮ ᱚᱲᱟᱜ ᱫᱚ ᱠᱩᱢᱵᱽᱲᱩ ᱫᱚ ᱛᱤᱥ ᱦᱚᱸ ᱵᱟᱠᱚ ᱵᱚᱞᱚ ᱫᱟᱲᱮᱭᱟᱜᱼᱟ, ᱟᱥᱟ ᱥᱚᱯᱷᱚᱞᱮᱢ ᱡᱚᱢ ᱞᱮᱠᱷᱟᱱ᱾ ᱚᱱᱟᱭ ᱠᱟᱹᱢᱤᱭᱟ᱾ ᱟᱨ ᱛᱤᱱ ᱨᱮ ᱦᱩᱭᱩᱜ ᱠᱟᱱᱟ, ᱟᱢ ᱫᱚ ᱟᱥᱟ ᱥᱚᱯᱷᱚᱞᱮᱢ ᱡᱚᱢ ᱠᱷᱟᱱ, ᱦᱟᱲᱟᱢ ᱫᱚ ᱛᱤᱥ ᱦᱚᱸ ᱵᱟᱢ ᱦᱟᱲᱟᱢᱚᱜᱼᱟ᱾ ᱠᱚᱲᱟ ᱜᱮᱢ ᱛᱟᱦᱮᱱᱟ᱾ ᱚᱱᱟ ᱨᱮᱜᱤᱧ ᱢᱮᱱᱟ, ᱠᱚᱲᱟ ᱡᱟᱦᱟᱸ ᱛᱤᱱᱟᱹᱜ ᱯᱮ ᱦᱮᱡ ᱟᱠᱟᱱᱟ, ᱟᱥᱟ ᱥᱚᱯᱷᱚᱞ ᱫᱚ ᱯᱩᱨᱟᱹ ᱡᱚᱢ ᱯᱮᱭᱟ᱾ ᱜᱩᱴᱠᱟ ᱫᱚ᱾ ᱦᱟᱲᱟᱢ ᱫᱚ ᱛᱤᱥ ᱦᱚᱸ ᱟᱯᱮ ᱦᱟᱲᱟᱢᱚᱜᱼᱟ᱾ ᱱᱚᱝᱠᱟᱱ ᱵᱮᱥ ᱡᱤᱱᱤᱥ ᱠᱟᱱᱟ᱾ ᱪᱮᱫ? ᱟᱥᱟ ᱥᱚᱯᱷᱚᱞᱮᱢ ᱡᱚᱢ ᱞᱮᱠᱷᱟᱱ ᱱᱤᱦᱟᱹᱛᱮᱢ ᱠᱤᱥᱟᱹᱬᱚᱜᱼᱟ᱾ ᱚᱱᱟᱛᱮ? ᱦᱮᱸ᱾ ᱪᱮᱫ ᱞᱮᱠᱟ ᱨᱮᱭᱟᱜ? ᱟᱥᱟ ᱥᱚᱯᱷᱚᱞᱮᱢ ᱡᱚᱢ ᱞᱮᱠᱷᱟᱱ ᱫᱟᱠᱟ ᱩᱛᱩ ᱡᱚᱢ ᱚᱵᱷᱟᱵ, ᱮᱱᱠᱷᱟᱱ ᱵᱟᱫᱽᱫᱷᱚᱢ ᱠᱤᱥᱟᱹᱬᱚᱜᱼᱟ ᱪᱮ ᱵᱟᱝᱟ? ᱫᱟᱠᱟ ᱵᱟᱢ ᱡᱚᱢ ᱫᱟᱲᱮᱭᱟᱜᱼᱟ, ᱮᱱᱠᱷᱟᱱᱮᱢ ᱠᱤᱥᱟᱹᱬᱚᱜᱼᱟ ᱪᱮ ᱵᱟᱝᱟ? ᱠᱤᱥᱟᱹᱬᱚᱜ ᱜᱮᱭᱟ᱾ ᱟᱨ ᱥᱮᱛᱟ ᱜᱮᱨ ᱠᱷᱚᱱ ᱵᱟᱧᱪᱟᱣ ᱨᱮᱢ ᱛᱟᱦᱮᱱᱟᱧ ᱞᱟᱹᱭ ᱟᱠᱟᱫ ᱢᱮᱭᱟ᱾ ᱦᱳᱭ᱾ ᱮᱠ ᱵᱟᱨᱤ ᱟᱥᱟ ᱥᱚᱯᱷᱚᱞᱮᱢ ᱡᱚᱢ ᱞᱮᱠᱷᱟᱱ ᱟᱨ ᱴᱷᱮᱸᱜᱟ ᱦᱟᱱᱛᱮ ᱵᱟᱠᱷᱟᱱ ᱛᱟᱲᱟᱢ ᱦᱚᱸ ᱵᱟᱢ ᱛᱟᱲᱟᱢ ᱫᱟᱲᱮᱭᱟᱜᱼᱟ᱾ ᱪᱮᱫᱟᱜ ᱫᱩᱨᱵᱚᱞ ᱪᱟᱵᱟᱜᱼᱟ? ᱫᱩᱨᱵᱚᱞ ᱪᱟᱵᱟ ᱠᱚᱜ ᱟᱢ, ᱛᱷᱟᱯᱟᱜ ᱛᱷᱩᱯᱩᱜ᱾ ᱟᱢ ᱥᱩᱨ ᱠᱚᱨᱮ ᱡᱩᱫᱤ ᱥᱮᱛᱟ ᱠᱚ ᱟᱹᱪᱩᱨᱚᱜ ᱠᱷᱟᱱ ᱩᱱᱠᱩᱢ ᱞᱟᱜᱟ ᱫᱟᱲᱮᱭᱟᱠᱚᱣᱟ ᱪᱮ ᱵᱟᱝ? ᱦᱟᱹᱲᱤ, ᱱᱩᱭ ᱥᱮᱛᱟ ᱫᱚ ᱜᱮᱜᱮᱨᱟ᱾ ᱮᱱᱠᱷᱟᱱ ᱮᱠ ᱨᱮ ᱥᱮᱛᱟ ᱜᱮᱨ ᱠᱷᱚᱱ ᱵᱟᱧᱪᱟᱣ ᱨᱮᱢ ᱛᱟᱦᱮᱸᱭᱮᱱᱟ ᱪᱮ ᱵᱟᱝ? ᱵᱟᱧᱪᱟᱣ ᱮᱱᱟ᱾ ᱫᱩᱭ ᱨᱮ ᱦᱩᱭᱩᱜ ᱠᱟᱱᱟ, ᱟᱯᱮ ᱚᱲᱟᱜ ᱫᱚ ᱠᱩᱢᱵᱽᱲᱩ ᱫᱚ ᱛᱤᱥ ᱦᱚᱸ ᱵᱟᱠᱚ ᱵᱚᱞᱚᱱᱟ ᱟᱥᱟ ᱥᱚᱯᱷᱚᱞᱮᱢ ᱡᱚᱢ ᱞᱮᱠᱷᱟᱱ᱾ ᱟᱥᱟ ᱥᱚᱯᱷᱚᱞᱮᱢ ᱡᱚᱢ ᱞᱮᱠᱷᱟᱱ ᱟᱢ ᱫᱚᱢ ᱴᱤᱵᱤ ᱵᱮᱢᱟᱨᱚᱜᱼᱟ, ᱵᱟᱠᱷᱟᱱᱮᱢ ᱠᱮᱱᱥᱟᱨᱚᱜᱼᱟ᱾ ᱞᱮᱛᱟᱲ ᱠᱮᱸᱥ ᱠᱮᱸᱥᱮᱢ ᱠᱷᱩᱜᱼᱟ ᱪᱮ ᱵᱟᱝᱟ? ᱮᱱᱠᱷᱟᱱ ᱟᱠᱚ ᱚᱲᱟᱜ ᱡᱩᱫᱤᱢ ᱵᱚᱞᱚᱱ ᱥᱟᱱᱟᱢᱟ, ᱥᱟᱞᱟ ᱟᱠᱚ ᱚᱲᱟᱜ ᱞᱤᱧ ᱵᱚᱞᱚᱱᱟ ᱢᱮᱱᱛᱮ ᱟᱡ ᱵᱟᱵᱟᱭ ᱵᱮᱨᱮᱫ ᱟᱠᱟᱱᱟ, ᱮᱱᱠᱷᱟᱱ ᱴᱟᱠᱟ ᱯᱩᱭᱥᱟᱹ ᱵᱟᱧᱪᱟᱣ ᱮᱱᱟ ᱪᱮ ᱵᱟᱝᱟ? ᱱᱤᱦᱟᱹᱛ ᱵᱟᱧᱪᱟᱣ ᱮᱱᱟ᱾ ᱟᱹᱰᱤ ᱜᱟᱱ ᱵᱟᱧᱪᱟᱣᱜᱼᱟ᱾ ᱵᱟᱧᱪᱟᱣᱟ᱾ ᱦᱮᱸ᱾ ᱟᱨ ᱛᱤᱱ ᱨᱮ ᱦᱩᱭᱩᱜ ᱠᱟᱱᱟ, ᱟᱥᱟ ᱥᱚᱯᱷᱚᱞᱮᱢ ᱡᱚᱢ ᱞᱮᱠᱷᱟᱱ ᱫᱚ ᱦᱟᱲᱟᱢ ᱫᱚ ᱛᱤᱥ ᱦᱚᱸ ᱵᱟᱢ ᱦᱟᱲᱟᱢᱚᱜᱼᱟ᱾ ᱪᱮᱫ ᱞᱮᱠᱟ ᱨᱮ? ᱪᱮᱫ ᱞᱮᱠᱟ ᱨᱮ ᱵᱟᱢ ᱦᱟᱲᱟᱢᱚᱜᱼᱟ? ᱟᱥᱟ ᱥᱚᱯᱷᱚᱞᱮᱢ ᱡᱚᱢ ᱞᱮᱠᱷᱟᱱ ᱡᱟᱦᱟᱸᱭ 60 ᱵᱚᱨᱥᱚᱭ ᱞᱟᱥᱴᱤᱝᱚᱜᱼᱟ, ᱩᱱᱤ ᱱᱤᱦᱟᱹᱛᱤ 30 ᱵᱚᱨᱥᱚ ᱨᱮ ᱜᱩᱡᱩᱜᱼᱟ᱾ ᱮᱱᱠᱷᱟᱱ ᱢᱟ ᱟᱢ ᱢᱟ ᱫᱟᱲᱮ ᱨᱮᱜᱮᱢ ᱜᱚᱡ ᱮᱱ, ᱩᱠᱩᱨᱮᱢ ᱦᱟᱲᱟᱢ ᱞᱮᱱᱟ? ᱟᱫᱚ ᱵᱤᱥᱛᱤ ᱵᱟᱝ ᱢᱮᱱ ᱠᱟᱛᱮ ᱱᱚᱰᱮ ᱜᱮᱞᱤᱧ ᱛᱷᱩᱠᱩᱢ ᱫᱚᱦᱚᱭᱟ᱾ ᱢᱟ ᱡᱚᱛᱚ ᱠᱚᱜᱮ ᱡᱚᱦᱟᱨ᱾